ᱡᱚᱦᱟᱨ, ᱤᱧ ᱠᱩᱠᱩᱢᱚᱱᱤ ᱦᱮᱢᱵᱨᱚᱢ᱾ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱴᱨᱟᱭᱤᱵᱽ ᱴᱤᱵᱷᱤ ᱨᱮᱱᱟᱜ ᱛᱤᱠᱤᱱ ᱵᱮᱣᱨᱟ ᱠᱷᱚᱵᱚᱨ ᱟᱠᱷᱲᱟ ᱨᱮ᱾ ᱯᱩᱭᱞᱩ ᱨᱮᱵᱚᱱ ᱧᱮᱞᱟ ᱯᱷᱮᱰᱟᱛ ᱠᱷᱚᱵᱚᱨ᱾ ᱡᱷᱟᱲᱠᱷᱚᱸᱰ ᱨᱮ 214 ᱥᱟᱹᱦᱤᱛ ᱨᱮ ᱡᱟᱦᱟᱸᱭ ᱠᱷᱮᱞᱳᱰᱤᱭᱟᱹ ᱠᱚ ᱞᱟᱹᱜᱤᱫ ᱰᱤᱨᱮᱠᱴ ᱪᱟᱹᱠᱨᱤ ᱡᱚᱭᱮᱱᱤᱝ ᱮᱢᱚᱜ ᱨᱮᱱᱟᱜ ᱠᱟᱛᱷᱟ ᱛᱟᱦᱮᱸ ᱞᱮᱱᱟ, ᱚᱱᱟ ᱱᱤᱛ ᱠᱚ ᱮᱢᱟ ᱠᱚᱣᱟ᱾ ᱡᱷᱟᱲᱠᱷᱚᱸᱰ ᱨᱮ ᱟᱹᱫᱤᱵᱟᱹᱥᱤ ᱠᱚ ᱩᱛᱱᱟᱹᱣ ᱟᱨ ᱞᱟᱦᱟᱱᱛᱤ ᱰᱟᱦᱟᱨ ᱥᱮᱫ ᱤᱫᱤ ᱞᱟᱹᱜᱤᱫ ᱛᱮ ᱴᱨᱟᱭᱵᱟᱞ ᱮᱰᱵᱟᱭᱡᱟᱨ ᱠᱚᱢᱤᱴᱤ ᱠᱚ ᱛᱮᱭᱟᱨ ᱠᱮᱫᱟ᱾ ᱫᱟᱨᱟᱭ ᱠᱟᱱ 224 ᱥᱮᱨᱢᱟ ᱨᱮᱱᱟᱜ ᱞᱳᱠᱥᱚᱵᱷᱟ ᱵᱟᱪᱷᱱᱟᱣ ᱵᱟᱵᱚᱫ ᱛᱮ ᱮᱱᱥᱤᱯᱤ ᱟᱹᱜᱩᱣᱟᱹᱱ ᱥᱚᱨᱚᱫ ᱯᱟᱣᱟᱨ ᱫᱤᱞᱞᱤ ᱨᱮ ᱵᱤᱨᱳᱫᱷᱤ ᱯᱟᱨᱴᱤ ᱨᱮᱱ ᱱᱮᱛᱟ ᱠᱚ ᱥᱟᱶ ᱮ ᱫᱩᱯᱲᱩᱵ ᱮᱱᱟ᱾ ᱠᱚᱝᱜᱨᱮᱥ ᱱᱮᱛᱟ ᱨᱟᱦᱩᱞ ᱜᱟᱱᱫᱷᱤ ᱦᱚᱲᱟ ᱞᱟᱹᱭ ᱠᱮᱫᱟᱭ, ᱠᱳᱨᱳᱱᱟ ᱟᱡᱟᱨ ᱨᱮᱱᱟᱜ ᱛᱮᱥᱟᱨ ᱦᱮᱞᱠᱟᱣ ᱠᱷᱚᱱ ᱦᱚᱲ ᱠᱚ ᱵᱟᱧᱪᱟᱣ ᱞᱟᱹᱜᱤᱫ ᱟᱡ ᱢᱤᱫᱴᱟᱝ ᱭᱳᱡᱚᱱᱟ ᱛᱮᱭᱟᱨ ᱟᱠᱟᱫᱟ᱾ ᱠᱤᱡᱽᱨᱤ ᱮᱢᱮᱞᱮ ᱨᱟᱡᱮᱥ ᱠᱟᱪᱪᱟᱯ ᱦᱩᱞᱜᱟᱹᱨᱤᱭᱟᱹ ᱵᱤᱨᱥᱟ ᱢᱩᱱᱰᱟ ᱨᱮᱱ ᱜᱚᱲᱚᱢ ᱛᱮᱫ ᱨᱮᱱ ᱦᱚᱯᱚᱱ ᱮᱨᱟ ᱡᱟᱱᱤ ᱢᱩᱱᱰᱟ ᱮ ᱯᱟᱲᱦᱟᱣ ᱦᱚᱪᱚᱭᱮᱭᱟ ᱢᱮᱱᱛᱮ ᱞᱟᱹᱭ ᱠᱮᱫᱟᱭ᱾ ᱡᱟᱢᱢᱩ ᱠᱟᱥᱢᱤᱨ ᱨᱮ ᱡᱟᱢᱢᱩ ᱯᱟᱣᱟᱨ ᱰᱤᱥᱴᱨᱤᱵᱤᱭᱩᱥᱚᱱ ᱠᱚᱨᱯᱳᱨᱮᱥᱚᱱ ᱞᱤᱢᱤᱴᱮᱰ ᱯᱟᱦᱴᱟ ᱥᱮᱫ ᱠᱷᱚᱱ ᱡᱟᱢᱢᱩ ᱠᱟᱥᱢᱤᱨ ᱨᱮᱱ ᱦᱚᱲ ᱠᱚ ᱚᱲᱟᱜ ᱚᱲᱟᱜ ᱠᱟᱨᱮᱱᱴ ᱮᱢ ᱨᱮᱱᱟᱜ ᱠᱟᱹᱢᱤ ᱦᱚᱨᱟ ᱮᱛᱚᱦᱚᱵ ᱟᱠᱟᱱᱟ᱾ ᱯᱩᱨᱩᱞᱤᱭᱟ ᱦᱚᱱᱚᱛ ᱢᱟᱱᱵᱟᱡᱟᱨ ᱛᱷᱟᱱᱟ ᱵᱩᱨᱟᱥᱳᱞ ᱟᱹᱛᱩ ᱨᱮᱱ ᱦᱚᱲ ᱠᱚᱣᱟᱜ ᱦᱟᱥᱟ ᱫᱷᱩᱲᱤ ᱵᱤᱨ ᱵᱩᱨᱩ ᱵᱟᱧᱪᱟᱣ ᱞᱟᱹᱜᱤᱫ ᱠᱚ ᱦᱩᱞᱥᱟᱹᱭᱮᱫᱟ᱾ ᱱᱤᱛ ᱵᱚᱱ ᱧᱮᱞᱟ ᱥᱟᱢᱮᱞᱟᱭ ᱠᱷᱚᱵᱚᱨ᱾ ᱮᱱᱥᱤᱯᱤ ᱨᱮᱱ ᱟᱹᱜᱩᱣᱟᱹᱱ ᱥᱚᱨᱚᱫ ᱯᱟᱣᱟᱨ ᱦᱚᱞᱟ ᱫᱤᱞᱞᱤ ᱨᱮ ᱚᱯᱳᱡᱤᱥᱚᱱ ᱯᱟᱨᱴᱤ ᱨᱮᱱ ᱱᱮᱛᱟ ᱠᱚ ᱥᱟᱞᱟᱜ ᱢᱤᱫ ᱫᱩᱯᱲᱩᱵ ᱮ ᱦᱚᱦᱚ ᱞᱮᱫᱟ᱾ ᱚᱱᱟ ᱫᱩᱯᱲᱩᱵ ᱨᱮ ᱴᱤᱮᱢᱥᱤ, ᱠᱚᱝᱜᱨᱮᱥ, ᱮᱱᱥᱤᱯᱤ, ᱱᱮᱥᱚᱱᱟᱞ ᱞᱳᱠ ᱫᱚᱞ, ᱥᱤᱯᱤᱟᱭ, ᱥᱤᱯᱤᱮᱢ, ᱟᱢ ᱟᱫᱢᱤ ᱯᱟᱨᱴᱤ, ᱥᱚᱢᱟᱡᱽᱵᱟᱫᱤ ᱯᱟᱨᱴᱤ ᱟᱨ ᱱᱮᱥᱚᱱᱟᱞ ᱠᱚᱱᱯᱷᱟᱨᱮᱱᱥ ᱯᱟᱨᱴᱤ ᱠᱚᱨᱮᱱ ᱟᱹᱜᱩᱣᱟᱹᱱ ᱠᱚ ᱥᱮᱞᱮᱫ ᱞᱮᱱᱟ᱾ ᱵᱟᱰᱟᱭ ᱟᱠᱟᱱᱟ, ᱱᱚᱣᱟ ᱫᱩᱯᱲᱩᱵ ᱫᱚ ᱫᱟᱨᱟᱭ ᱠᱟᱱ 2024 ᱥᱮᱨᱢᱟ ᱨᱮᱱᱟᱜ ᱞᱳᱠᱥᱚᱵᱷᱟ ᱵᱟᱪᱷᱱᱟᱣ ᱵᱟᱵᱚᱫ ᱛᱮ ᱛᱟᱦᱮᱸ ᱠᱟᱱᱟ᱾ ᱫᱤᱥᱚᱢ ᱨᱮ ᱫᱟᱨᱟᱭ ᱠᱟᱱ 2024 ᱥᱮᱨᱢᱟ ᱨᱮ ᱞᱳᱠᱥᱚᱵᱷᱟ ᱵᱟᱪᱷᱱᱟᱣ ᱦᱩᱭᱩᱜ ᱞᱟᱹᱜᱤᱫ ᱟᱨ ᱱᱚᱣᱟ ᱞᱳᱠᱥᱚᱵᱷᱟ ᱵᱟᱪᱷᱱᱟᱣ ᱤᱫᱤ ᱠᱟᱛᱮ ᱥᱟᱱᱟᱢ ᱨᱟᱡᱽᱟᱹᱨᱤ ᱨᱮᱱ ᱱᱮᱛᱟ ᱠᱚ ᱡᱤᱛᱠᱟᱹᱨᱚᱜ ᱞᱟᱹᱜᱤᱫ ᱛᱮ ᱟᱠᱚᱣᱟᱜ ᱠᱩᱨᱩᱢᱩᱴᱩ ᱨᱮᱠᱚ ᱪᱷᱩᱴᱟᱹᱣ ᱟᱠᱟᱱᱟ᱾ ᱮᱱᱥᱤᱯᱤ ᱯᱟᱨᱴᱤ ᱨᱮᱱ ᱟᱹᱜᱩᱣᱟᱹᱱ ᱥᱚᱨᱚᱫ ᱯᱟᱣᱟᱨ ᱦᱚᱞᱟ ᱫᱤᱞᱞᱤ ᱨᱮ ᱟᱡᱟᱜ ᱚᱲᱟᱜ ᱨᱮ ᱚᱯᱳᱡᱤᱥᱚᱱ ᱯᱟᱨᱴᱤ ᱨᱮᱱ ᱠᱟᱹᱢᱤᱭᱟᱹ ᱠᱚ ᱥᱟᱞᱟᱜ ᱢᱤᱫ ᱫᱩᱯᱲᱩᱵ ᱮ ᱦᱚᱦᱚ ᱞᱮᱫᱼᱟ᱾ ᱱᱚᱣᱟ ᱫᱩᱯᱲᱩᱵ ᱨᱮ ᱥᱮᱴᱮᱨ ᱠᱚ ᱛᱟᱦᱮᱸ ᱠᱟᱱᱟ ᱛᱨᱤᱱᱢᱩᱞ ᱠᱚᱝᱜᱨᱮᱥ, ᱮᱱᱥᱤᱯᱤ, ᱨᱟᱥᱴᱨᱤᱭᱚ ᱞᱳᱠᱫᱚᱞ, ᱥᱤᱯᱤᱟᱭ, ᱥᱤᱯᱤᱮᱢ, ᱟᱢ ᱟᱫᱢᱤ ᱯᱟᱨᱴᱤ, ᱥᱚᱢᱟᱡᱽᱵᱟᱫᱤ ᱯᱟᱨᱴᱤ, ᱱᱮᱥᱱᱟᱞ ᱠᱚᱱᱯᱷᱟᱨᱮᱱᱥ ᱯᱟᱨᱴᱤ ᱠᱚᱨᱮᱱ ᱟᱹᱜᱩᱣᱟᱹᱱ ᱠᱚ᱾ ᱵᱟᱰᱟᱭ ᱧᱟᱢ ᱟᱠᱟᱱᱟ, ᱱᱚᱣᱟ ᱫᱩᱯᱲᱩᱵ ᱫᱚ ᱫᱟᱨᱟᱭ ᱠᱟᱱ 2024 ᱥᱮᱨᱢᱟ ᱨᱮᱱᱟᱜ ᱞᱳᱠᱥᱚᱵᱷᱟ ᱵᱟᱪᱷᱱᱟᱣ ᱤᱫᱤ ᱠᱟᱛᱮ ᱜᱟᱯᱟᱞᱢᱟᱨᱟᱣ ᱛᱟᱦᱮᱸ ᱠᱟᱱᱟ᱾ ᱱᱚᱣᱟ ᱫᱩᱯᱲᱩᱵ ᱨᱮ ᱠᱚᱝᱜᱨᱮᱥ ᱨᱮᱱ ᱟᱹᱜᱩᱣᱟᱹᱱ ᱠᱚ ᱵᱟᱝ ᱠᱚ ᱥᱮᱴᱮᱨ ᱞᱮᱱᱟ᱾ ᱥᱚᱨᱚᱫ ᱯᱟᱣᱟᱨᱟᱜ ᱱᱚᱣᱟ ᱫᱩᱯᱲᱩᱵ ᱤᱫᱤ ᱠᱟᱛᱮ ᱠᱚᱝᱜᱨᱮᱥ ᱱᱮᱛᱟ ᱨᱟᱦᱩᱞ ᱜᱟᱱᱫᱷᱤ ᱞᱟᱹᱭ ᱠᱮᱫᱟᱭ, ᱫᱤᱞᱞᱤ ᱨᱮ ᱡᱟᱦᱟᱸ ᱫᱩᱯᱲᱩᱵ ᱠᱚ ᱦᱩᱭᱩᱜ ᱠᱟᱱᱟ, ᱱᱚᱣᱟ ᱫᱩᱯᱲᱩᱵ ᱨᱮᱱᱟᱜ ᱠᱟᱛᱷᱟ ᱠᱚ ᱚᱠᱛᱚ ᱦᱮᱡ ᱞᱮᱱᱠᱷᱟᱱ ᱜᱮ ᱱᱚᱣᱟ ᱠᱚ ᱵᱟᱠᱷᱨᱟ ᱛᱮᱭ ᱜᱟᱞᱚᱪᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱵᱤᱦᱟᱨ ᱥᱤᱨᱟᱹ ᱢᱚᱱᱛᱨᱤ ᱱᱤᱛᱤᱥ ᱠᱩᱢᱟᱨᱟᱜ ᱞᱟᱹᱭ, ᱪᱤᱨᱟᱜᱽ ᱯᱟᱥᱣᱟᱱ ᱟᱡ ᱪᱮᱛᱟᱱ ᱨᱮ ᱟᱨᱳᱯ ᱮ ᱞᱟᱜᱟᱣ ᱟᱠᱟᱫᱟ ᱡᱮ ᱮᱞᱡᱮᱯᱤ ᱯᱟᱨᱴᱤ ᱨᱮᱱᱟᱜ ᱯᱨᱮᱥᱤᱰᱮᱱᱴ ᱦᱩᱫᱟᱹ ᱠᱷᱚᱱ ᱚᱪᱚᱜ ᱞᱟᱹᱜᱤᱫ ᱛᱮ ᱱᱤᱛᱤᱥ ᱠᱩᱢᱟᱨ ᱜᱮ ᱫᱟᱭᱤ ᱟᱠᱟᱱᱟᱭ᱾ ᱢᱮᱱᱠᱷᱟᱱ ᱱᱤᱛᱤᱥ ᱠᱩᱢᱟᱨ ᱮ ᱞᱟᱹᱭ ᱟᱠᱟᱫᱟ, ᱟᱡ ᱪᱮᱛᱟᱱ ᱨᱮ ᱡᱟᱦᱟᱸ ᱟᱨᱳᱯ ᱞᱟᱜᱟᱣ ᱟᱠᱟᱱᱟ, ᱚᱱᱟ ᱫᱚ ᱥᱟᱱᱟᱢ ᱢᱤᱪᱷᱟᱹ ᱜᱮᱭᱟ᱾ कि आपस का मामला है, लेकिन हम पर कुछ बोलता है इसलिए कि पब्लिसिटी मिलती है। हम लोग को कोई मतलब नहीं, कभी देखा है कुछ बोले हैं? और इसमें जो कुछ भी आपस का मामला है, जो लोग बोलते हैं, हम लोगों की उसमें कोई भूमिका नहीं है, चाहे जो चाहे बोले, उससे हम लोग को कोई मतलब नहीं। ᱠᱚᱝᱜᱨᱮᱥ ᱱᱮᱛᱟ ᱨᱟᱦᱩᱞ ᱜᱟᱱᱫᱷᱤ ᱦᱚᱞᱟ ᱞᱟᱹᱭ ᱠᱮᱫᱟᱭ, ᱠᱳᱨᱳᱱᱟ ᱟᱡᱟᱨ ᱨᱮᱱᱟᱜ ᱛᱮᱥᱟᱨ ᱦᱮᱞᱠᱟᱣ ᱠᱷᱚᱱ ᱦᱚᱲ ᱠᱚ ᱵᱟᱧᱪᱟᱣ ᱞᱟᱹᱜᱤᱫ ᱟᱡ ᱢᱤᱫᱴᱟᱝ ᱭᱳᱡᱚᱱᱟ ᱛᱮᱭᱟᱨ ᱟᱠᱟᱫᱟᱭ᱾ ᱟᱨ ᱚᱱᱟ ᱭᱳᱡᱚᱱᱟ ᱨᱮᱱᱟᱜ ᱦᱚᱨ ᱰᱟᱦᱟᱨ ᱛᱮ ᱛᱟᱞᱢᱟ ᱥᱚᱨᱠᱟᱨᱮ ᱪᱟᱞᱟᱣ ᱞᱮᱱᱠᱷᱟᱱ ᱠᱳᱨᱳᱱᱟ ᱨᱮᱱᱟᱜ ᱛᱮᱥᱟᱨ ᱦᱮᱞᱠᱟᱣ ᱠᱷᱚᱱ ᱫᱤᱥᱚᱢ ᱨᱮᱱ ᱦᱚᱲ ᱠᱚ ᱵᱟᱧᱪᱟᱣ ᱜᱟᱱᱚᱜᱼᱟ᱾ ᱨᱟᱦᱩᱞ ᱜᱟᱱᱫᱷᱤ ᱦᱚᱞᱟ ᱫᱤᱥᱩᱣᱟᱹ ᱰᱚᱜᱚᱨᱤᱭᱟᱹ ᱠᱚ ᱛᱟᱞᱟᱛᱮ ᱞᱟᱹᱭ ᱠᱮᱫᱟᱭ, ᱱᱚᱣᱟ ᱠᱳᱨᱳᱱᱟ ᱟᱡᱟᱨ ᱨᱮᱭᱟᱜ ᱫᱚᱥᱟᱨ ᱦᱮᱞᱠᱟᱣ ᱛᱮ ᱟᱹᱰᱤ ᱜᱟᱱ ᱦᱚᱲ ᱦᱚᱥᱯᱤᱴᱟᱞ ᱨᱮ ᱚᱠᱥᱤᱡᱮᱱ ᱟᱨ ᱵᱮᱰ ᱵᱟᱝ ᱧᱟᱢ ᱠᱷᱟᱹᱛᱤᱨ ᱛᱮᱠᱚ ᱵᱚᱸᱜᱟ ᱛᱟᱞᱟᱭᱮᱱᱟ᱾ ᱨᱟᱦᱩᱞ ᱜᱟᱱᱫᱷᱤ ᱟᱨᱦᱚᱸ ᱞᱟᱹᱭ ᱞᱮᱫᱟᱭ, ᱵᱷᱟᱨᱚᱛ ᱫᱤᱥᱚᱢ ᱨᱮ ᱛᱮᱥᱟᱨ ᱫᱷᱟᱯ ᱠᱳᱨᱳᱱᱟ ᱟᱡᱟᱨ ᱛᱮ ᱦᱚᱲ ᱠᱚ ᱥᱤᱵᱟᱹᱲ ᱦᱚᱪᱚ ᱫᱟᱲᱮᱭᱟᱜᱼᱟ ᱟᱨ ᱚᱱᱟ ᱠᱳᱨᱳᱱᱟ ᱟᱡᱟᱨ ᱠᱷᱚᱱ ᱦᱚᱲ ᱠᱚ ᱵᱟᱧᱪᱟᱣ ᱞᱟᱹᱜᱤᱫ ᱛᱮ ᱟᱡ ᱢᱤᱫ ᱯᱨᱚᱡᱮᱠᱴ ᱮ ᱛᱮᱭᱟᱨ ᱟᱠᱟᱫᱟᱭ ᱟᱨ ᱟᱭᱟᱜ ᱯᱨᱚᱡᱮᱠᱴ ᱞᱮᱠᱟᱛᱮ ᱛᱟᱞᱢᱟ ᱥᱚᱨᱠᱟᱨ ᱟᱭᱟᱜ ᱠᱟᱛᱷᱟᱭ ᱦᱮᱸ ᱥᱟᱹᱨᱤᱭᱟᱜ ᱠᱷᱟᱱ ᱛᱮᱥᱟᱨ ᱫᱷᱟᱣ ᱨᱮᱭᱟᱜ ᱠᱳᱨᱳᱱᱟ ᱟᱡᱟᱨ ᱠᱷᱚᱱ ᱟᱹᱰᱤ ᱜᱟᱱ ᱦᱚᱲ ᱠᱚ ᱵᱟᱧᱪᱟᱣ ᱫᱟᱲᱮ ᱠᱚᱣᱟ᱾ जिनको सपोर्ट मिल जाता तो नहीं मरते, Oxygen limitation. देश में ऑक्सीजन की कोई कमी नहीं है। जितने ऑक्सीजन की जरूरत ये देश प्रोड्यूस करके दे सकता है। प्राइम मिनिस्टर के आंसू उन परिवारों के आंसू को नहीं मिटा पाएंगे। वो सब परिवार जानते हैं कि जो मेरे परिवार का व्यक्ति, मेरे माता, मेरे पिता, मेरे भाई, मेरी बहन, जब वो मरे, वहां प्रधानमंत्री नहीं थे। प्रधानमंत्री के आंसू ने उनको नहीं बचाया। ᱨᱟᱦᱩᱞ ᱜᱟᱱᱫᱷᱤ ᱟᱨᱦᱚᱸ ᱞᱟᱹᱭ ᱞᱮᱜᱼᱟᱭ, ᱠᱳᱨᱳᱱᱟ ᱟᱡᱟᱨ ᱨᱮᱭᱟᱜ ᱫᱚᱥᱟᱨ ᱦᱮᱞᱠᱟᱣ ᱠᱷᱚᱱ ᱡᱩᱫᱤ ᱛᱟᱞᱢᱟ ᱥᱚᱨᱠᱟᱨ ᱞᱟᱦᱟ ᱠᱷᱚᱱ ᱜᱮ ᱥᱟᱪᱮᱛ ᱠᱚᱜᱼᱟᱭ ᱟᱨ ᱚᱠᱥᱤᱡᱮᱱ ᱟᱨ ᱵᱮᱰ ᱨᱮᱭᱟᱜ ᱵᱮᱵᱚᱥᱛᱷᱟ ᱠᱮᱭᱟᱭ, ᱮᱸᱰᱮᱠᱷᱟᱱ ᱵᱷᱟᱨᱚᱛ ᱫᱤᱥᱚᱢ ᱨᱮᱱ ᱟᱹᱰᱤ ᱜᱟᱱ ᱦᱚᱲ ᱜᱩᱡᱩᱜ ᱠᱷᱚᱱᱮ ᱵᱟᱧᱪᱟᱣ ᱫᱟᱲᱮ ᱠᱮᱠᱚ ᱠᱮᱭᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱡᱩᱱ 24 ᱢᱟᱹᱦᱤᱛ ᱨᱮ ᱡᱚᱢᱢᱩ ᱮᱱᱰ ᱠᱟᱥᱢᱤᱨ ᱯᱚᱱᱚᱛ ᱨᱤᱱ ᱡᱷᱚᱛᱚ ᱫᱚᱞ ᱨᱤᱱ ᱱᱮᱛᱟ ᱠᱚ ᱥᱟᱶ ᱢᱤᱫ ᱫᱩᱯᱲᱩᱵ ᱮ ᱫᱚᱦᱚ ᱟᱠᱟᱫᱟ᱾ ᱡᱚᱢᱢᱩ ᱮᱱᱰ ᱠᱟᱥᱢᱤᱨ ᱯᱚᱱᱚᱛ ᱨᱤᱱᱤᱡ ᱢᱟᱨᱮ ᱥᱤᱨᱟᱹ ᱢᱚᱱᱛᱨᱤ ᱢᱮᱦᱵᱩᱵᱟ ᱢᱩᱯᱛᱤ ᱦᱚᱸ ᱢᱟᱨᱟᱝ ᱢᱚᱱᱛᱨᱤᱭᱟᱜ ᱱᱚᱣᱟ ᱢᱤᱫᱩᱱ ᱨᱮ ᱥᱮᱞᱮᱫᱚᱜ ᱟᱭ ᱢᱮᱱᱛᱮ ᱫᱤᱥᱩᱣᱟᱹ ᱰᱚᱜᱚᱨᱤᱭᱟᱹ ᱠᱚ ᱛᱟᱞᱟᱨᱮᱭ ᱞᱟᱹᱭ ᱠᱮᱫᱟ᱾ ᱚᱱᱟ ᱠᱷᱟᱹᱛᱤᱨ ᱯᱤᱰᱤᱯᱤ ᱨᱟᱡᱽᱟᱹᱨᱤ ᱫᱚᱞ ᱨᱮᱱ ᱠᱟᱹᱢᱤᱭᱟᱹ ᱠᱚ ᱟᱡ ᱵᱤᱨᱩᱫᱽ ᱨᱮ ᱛᱮᱦᱮᱧ ᱨᱟᱸᱜᱟᱣᱱᱟ ᱠᱚ ᱩᱫᱩᱜ ᱠᱮᱫᱟ᱾ तरफ से दावतनामा आया है और हम उस दावतनामे में जाने वाले हैं। वहाँ पे हमें उम्मीद है कि हम अपने जो मौक़िफ़ है, उसको वहाँ पे वज़ीर आज़म साहब और होम मिनिस्टर साहब के सामने रखें, जिनको उन्होंने बुलाया है। महबूबा जी, मुझे, तारिगामी साहब को और जिनको भी हम में से बुलाया है, हम लोग जाएंगे। था। तो अगर जम्मू कश्मीर के हालात सुधारने, इस खित्ते में अमन लाना है, न सिर्फ जम्मू कश्मीर या हमारे मुल्क के अंदर, बल्कि पूरे खित्ते में, तो इसके बगैर कोई चारा नहीं है। साहब ने क्लियर कर दिया, no compromise. No compromise on that. और डायलॉग की बात, हमसे डायलॉग कर रहे हैं, हम कहते हैं कि ये दोहा जाके तालिबान से डायलॉग कर रहे हैं। आपने सुना होगा, हमारी गवर्नमेंट तो जम्मू कश्मीर में डायलॉग करे और सबके साथ करे और पाकिस्तान के साथ भी करे रेजोल्यूशन की। कह रही है कि पाकिस्तान को बीच में लाओ, फिर बातचीत होगी दिल्ली। श्रीमान प्रधानमंत्री जी, इसको दिल्ली मत बुलाओ, इसको पाकिस्तान भेजो। जो पाकिस्तान की बात करता है, वो पाकिस्तान जिसने कल एक हमारा पुलिस का व्यक्ति जो है, उसको पीछे लेकर के मार दिया गया। इस बात को लेकर के प्रोटेस्ट करने का प्रयास करना चाहता हूँ। ये महबूबा मुफ्ती दिल्ली बुलाने वाली नहीं है। इस महबूबा मुफ्ती को दिल्ली मत बुलाओ प्रधानमंत्री जी, जिसको पाकिस्तान याद आ रहा है, जिस गुपकार गैंग को चाइना याद आ रहा है, जिस गुपकार गैंग को शबीर शाह याद आ रहा है, जिस शबीर शाह ने पैसे लेकर के फंडिंग करी, वो याद आ रहा है। इसको दिल्ली बुलाने की जरूरत नहीं है। ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱟᱨᱚ ᱵᱟᱹᱲᱛᱤ ᱠᱷᱚᱵᱚᱨ ᱠᱚ᱾ ᱡᱷᱟᱲᱠᱷᱚᱸᱰ ᱯᱚᱱᱚᱛ ᱨᱮ ᱟᱹᱫᱤᱵᱟᱹᱥᱤ ᱠᱚᱣᱟᱜ ᱩᱛᱱᱟᱹᱣ ᱵᱟᱵᱚᱫ ᱛᱮ ᱛᱮᱭᱟᱨ ᱮᱱᱟ ᱴᱨᱟᱭᱵᱟᱞ ᱮᱰᱵᱷᱟᱭᱥᱟᱨᱤ ᱠᱟᱣᱩᱱᱥᱤᱞ᱾ ᱱᱚᱣᱟ ᱴᱨᱟᱭᱵᱟᱞ ᱮᱰᱵᱷᱟᱭᱥᱟᱨᱤ ᱠᱟᱣᱩᱱᱥᱤᱞ ᱨᱮᱱᱟᱜ ᱱᱤᱭᱚᱢ ᱞᱮᱠᱟᱛᱮ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱟᱹᱭᱩᱨ ᱛᱮᱜᱮ ᱠᱟᱹᱢᱤ ᱦᱚᱨᱟ ᱫᱚ ᱛᱚᱸᱜᱮ ᱛᱟᱦᱮᱱᱟ᱾ ᱡᱷᱟᱲᱠᱷᱚᱸᱰ ᱥᱚᱨᱠᱟᱨ ᱯᱟᱦᱴᱟ ᱠᱷᱚᱱᱟᱜ ᱡᱷᱟᱲᱠᱷᱚᱸᱰ ᱴᱨᱟᱭᱵᱟᱞ ᱮᱰᱵᱷᱟᱭᱡᱟᱨ ᱠᱟᱣᱩᱱᱥᱤᱞ ᱨᱮᱭᱟᱜ ᱦᱚᱞᱟ ᱢᱤᱫ ᱠᱚᱢᱤᱴᱤ ᱠᱚ ᱛᱮᱭᱟᱨ ᱠᱮᱫᱟ ᱟᱨ ᱱᱚᱣᱟ ᱠᱚᱢᱤᱴᱤ ᱨᱮᱱ ᱯᱨᱮᱥᱤᱰᱮᱱᱴ ᱫᱚ ᱛᱟᱦᱮᱱᱟᱭ ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ, ᱵᱷᱟᱭᱤᱥ ᱯᱨᱮᱥᱤᱰᱮᱱᱴ ᱫᱚ ᱪᱟᱢᱯᱟᱭ ᱥᱚᱨᱮᱱ ᱟᱨ ᱱᱚᱣᱟ ᱠᱚᱢᱤᱴᱤ ᱨᱮᱱ ᱢᱮᱢᱵᱟᱨᱥ ᱢᱮᱱᱟᱜ ᱠᱚᱣᱟ ᱯᱨᱚᱯᱷᱮᱥᱚᱨ ᱥᱴᱤᱯᱷᱮᱱ ᱢᱟᱨᱟᱱᱰᱤ, ᱱᱤᱞᱠᱚᱱᱴᱷ ᱥᱤᱝ ᱢᱩᱱᱰᱟ, ᱵᱟᱵᱩᱞᱟᱞ ᱢᱟᱨᱟᱱᱰᱤ, ᱵᱚᱱᱫᱷᱩ ᱛᱤᱨᱠᱤ, ᱥᱤᱛᱟ ᱥᱚᱨᱮᱱ, ᱫᱤᱯᱚᱠ ᱵᱤᱨᱟᱣ, ᱪᱟᱢᱨᱟ ᱞᱤᱱᱰᱟ, ᱠᱚᱪᱮ ᱢᱩᱱᱰᱟ, ᱵᱤᱥᱚᱱ ᱛᱤᱨᱠᱤ, ᱥᱩᱠᱨᱟᱢ ᱳᱨᱟᱣ, ᱫᱚᱥᱨᱚᱛᱷ ᱜᱚᱜᱚᱨᱟᱭ, ᱵᱤᱠᱟᱥ ᱠᱩᱢᱟᱨ ᱢᱩᱱᱰᱟ, ᱱᱚᱢᱚᱱ ᱵᱤᱠᱥᱟᱞ ᱠᱚᱱᱜᱟᱲᱤ, ᱨᱟᱡᱮᱥ ᱠᱚᱪᱷᱚᱯ ᱟᱨ ᱥᱳᱱᱟᱨᱟᱢ ᱠᱤᱥᱠᱩ᱾ ᱱᱚᱣᱟ ᱠᱚᱢᱤᱴᱤ ᱠᱚ ᱛᱮᱭᱟᱨ ᱟᱠᱟᱫᱟ ᱡᱷᱟᱲᱠᱷᱚᱸᱰ ᱨᱮᱱ ᱟᱹᱫᱤᱵᱟᱹᱥᱤ ᱦᱚᱲ ᱠᱚ ᱞᱟᱦᱟᱱᱛᱤ ᱰᱟᱦᱟᱨ ᱥᱮᱫ ᱤᱫᱤ ᱞᱟᱹᱜᱤᱫ ᱛᱮ ᱟᱨ ᱟᱹᱫᱤᱵᱟᱹᱥᱤ ᱠᱚ ᱞᱟᱹᱜᱤᱫ ᱛᱮ ᱥᱚᱨᱠᱟᱨ ᱯᱟᱦᱴᱟ ᱠᱷᱚᱱᱟᱜ ᱡᱟᱦᱟᱸ ᱯᱨᱚᱡᱮᱠᱴ ᱠᱚ ᱦᱤᱡᱩᱜᱼᱟ, ᱚᱱᱟ ᱠᱚ ᱱᱟᱯᱟᱭ ᱱᱤᱨᱟᱹᱭ ᱥᱟᱹᱦᱤᱡ ᱩᱱᱠᱩ ᱴᱷᱮᱱ ᱥᱮᱴᱮᱨᱚᱜ ᱢᱟ᱾ ᱥᱟᱶᱛᱮ ᱟᱹᱫᱤᱵᱟᱹᱥᱤ ᱠᱚᱣᱟᱜ ᱡᱟᱦᱟᱸ ᱛᱤᱱᱟᱹᱜ ᱜᱮ ᱮᱴᱠᱮᱴᱚᱬᱮ ᱠᱟᱛᱷᱟ ᱠᱚᱦᱚᱸ ᱜᱟᱞᱚᱪ ᱜᱚᱴᱟᱭᱟ ᱟᱨ ᱚᱱᱟ ᱮᱴᱠᱮᱴᱚᱬᱮ ᱪᱟᱵᱟᱭ ᱨᱮᱭᱟᱜ ᱠᱚ ᱨᱤᱠᱟᱹᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱚᱣᱟ ᱠᱷᱚᱵᱚᱨ ᱟᱨᱦᱚᱸ ᱥᱟᱢᱮᱞᱟᱭ ᱥᱟᱹᱦᱤᱡ ᱵᱟᱰᱟᱭ ᱞᱟᱹᱜᱤᱫ ᱛᱮ ᱱᱤᱭᱩᱡᱽ ᱨᱩᱢ ᱠᱷᱚᱱ ᱡᱚᱯᱲᱟᱣ ᱢᱮᱱᱟᱜ ᱟᱠᱟᱫᱮᱭᱟ ᱨᱚᱧᱡᱤᱛ᱾ ᱨᱚᱧᱡᱤᱛ, ᱡᱷᱟᱲᱠᱷᱚᱸᱰ ᱯᱚᱱᱚᱛ ᱨᱮ ᱡᱟᱦᱟᱸ ᱟᱹᱫᱤᱵᱟᱹᱥᱤ ᱠᱚᱣᱟᱜ ᱩᱛᱱᱟᱹᱣ ᱵᱟᱵᱚᱫ ᱛᱮ ᱡᱟᱦᱟᱸ ᱴᱨᱟᱭᱵᱟᱞ ᱮᱰᱵᱷᱟᱭᱡᱟᱨᱤ ᱠᱟᱣᱩᱱᱥᱤᱞ ᱛᱮᱭᱟᱨᱚᱜ ᱠᱟᱱᱟ, ᱚᱱᱟᱨᱮ ᱟᱹᱭᱩᱨᱤᱭᱟᱹ ᱞᱮᱠᱟᱛᱮ ᱦᱮᱢᱚᱱᱛ ᱥᱚᱨᱮᱱ ᱵᱮᱜᱚᱨ ᱦᱚᱸ ᱟᱨᱦᱚᱸ ᱚᱠᱚᱭ ᱠᱚ ᱢᱮᱱᱟᱜ ᱠᱚᱣᱟ? ᱱᱚᱣᱟ ᱡᱟᱦᱟᱸ ᱱᱩᱠᱩ ᱞᱟᱹᱜᱤᱫ ᱢᱮᱱᱫᱚ ᱟᱹᱫᱤᱵᱟᱹᱥᱤ ᱡᱷᱟᱲᱠᱷᱚᱸᱰ ᱯᱚᱱᱚᱛ ᱨᱮᱱ ᱡᱟᱦᱟᱸ ᱟᱠᱚᱣᱟᱜ ᱫᱩᱠ ᱫᱟᱸᱫᱷᱮᱨ ᱥᱚᱫᱚᱨ ᱞᱟᱹᱜᱤᱫ ᱡᱟᱦᱟᱸ ᱥᱮᱢᱞᱮᱫ ᱛᱮᱭᱟᱨ ᱠᱟᱱᱟ ᱥᱮ ᱡᱟᱦᱟᱸ ᱠᱩᱢᱩᱴ ᱛᱮᱭᱟᱨ ᱠᱟᱱᱟ, ᱱᱚᱰᱮ ᱫᱚ 18 ᱜᱚᱴᱟᱝ ᱢᱟᱹᱱᱢᱤ ᱢᱮᱱᱟᱜ ᱠᱚᱣᱟ᱾ ᱱᱚᱣᱟ ᱩᱱᱠᱩ ᱛᱟᱦᱮᱸ ᱠᱟᱛᱮᱫ ᱱᱚᱣᱟ ᱥᱮᱢᱞᱮᱫ ᱫᱚ ᱛᱮᱭᱟᱨ ᱠᱟᱛᱮᱫ ᱡᱟᱦᱟᱸ ᱫᱚ ᱯᱳᱭᱞᱳ ᱫᱟᱣ ᱨᱮ ᱥᱮ ᱯᱳᱭᱞᱳ ᱯᱟᱨᱥᱮᱛ ᱞᱮᱠᱟ ᱛᱮᱫᱚ ᱡᱟᱦᱟᱸ ᱡᱷᱟᱲᱠᱷᱚᱸᱰ ᱯᱚᱱᱚᱛ ᱨᱤᱱ ᱥᱤᱨᱟᱹ ᱢᱚᱱᱛᱨᱤ ᱦᱮᱢᱚᱱᱛ ᱥᱚᱨᱮᱱ ᱢᱮᱱᱟᱭᱟ ᱟᱨ ᱫᱚᱥᱟᱨ ᱨᱮᱫᱚ ᱪᱟᱢᱯᱟᱭ ᱥᱚᱨᱮᱱ ᱢᱮᱱᱟᱭᱟ, ᱚᱱᱠᱟ ᱜᱮ ᱟᱨᱦᱚᱸ 16 ᱜᱚᱴᱟᱝ ᱱᱚᱣᱟ ᱥᱚᱫᱚᱥᱥᱚ ᱞᱮᱠᱟᱛᱮ ᱱᱚᱣᱟ ᱞᱟᱦᱟᱱᱛᱤ ᱰᱟᱦᱟᱨ ᱥᱮᱱ ᱤᱫᱤ ᱞᱟᱹᱜᱤᱫ ᱥᱮ ᱱᱚᱣᱟ ᱫᱩᱠ ᱫᱟᱸᱫᱷᱮᱨ ᱢᱮᱱᱫᱚ ᱟᱹᱫᱤᱵᱟᱹᱥᱤ ᱠᱚᱣᱟᱜ ᱥᱚᱞᱦᱮ ᱞᱟᱹᱜᱤᱫ ᱱᱚᱣᱟ ᱨᱮ ᱡᱚᱯᱲᱟᱣ ᱢᱮᱱᱟᱜ ᱠᱚᱣᱟ ᱱᱚᱣᱟ ᱠᱩᱢᱩᱴ ᱨᱮ᱾ ᱟᱨ ᱱᱚᱣᱟ ᱴᱨᱟᱭᱵᱮᱞ ᱮᱰᱵᱷᱟᱭᱡᱟᱨᱤ ᱠᱟᱣᱩᱱᱥᱤᱞ ᱛᱮᱭᱟᱨ ᱞᱮᱱᱠᱷᱟᱱ ᱥᱟᱱᱛᱟᱲ ᱥᱚᱢᱟᱡᱟᱜ ᱪᱮᱫ ᱠᱚ ᱩᱛᱱᱟᱹᱣ ᱦᱩᱭ ᱫᱟᱲᱮᱭᱟᱜᱼᱟ? ᱱᱚᱰᱮ ᱡᱟᱦᱟᱸ ᱟᱠᱚᱣᱟᱜ ᱫᱩᱠ ᱫᱟᱸᱫᱷᱮᱨ ᱢᱮᱱᱫᱚ ᱥᱟᱱᱛᱟᱲ ᱢᱚᱛᱚ ᱫᱚ ᱵᱟᱝ, ᱟᱹᱫᱤᱵᱟᱹᱥᱤ ᱜᱟᱛᱟᱠ ᱨᱮ ᱡᱟᱦᱟᱸᱭ ᱠᱚ ᱢᱮᱱᱟᱜ ᱠᱚᱣᱟ, ᱦᱳ, ᱢᱩᱱᱰᱟ, ᱳᱨᱟᱝ, ᱵᱤᱨᱦᱚᱲ, ᱠᱷᱟᱨᱭᱟ, ᱱᱩᱠᱩ ᱠᱚ ᱟᱡᱟᱜ ᱥᱩᱡᱳᱜᱽ ᱥᱩᱵᱤᱫᱷᱟ ᱥᱮ ᱡᱟᱦᱟᱸ ᱫᱩᱠ ᱫᱟᱸᱫᱷᱮᱨ ᱢᱮᱱᱟᱜ ᱛᱟᱠᱚᱣᱟ, ᱚᱱᱟ ᱚᱠᱟ ᱞᱮᱠᱟᱨᱮ ᱩᱥᱟᱹᱨᱟ ᱥᱟᱺᱦᱤᱡ ᱥᱚᱨᱠᱟᱨ ᱴᱷᱮᱱ ᱥᱚᱦᱚᱨ ᱥᱮᱴᱮᱨᱚᱜᱼᱟ ᱥᱮ ᱚᱠᱟ ᱞᱮᱠᱟᱨᱮ ᱮᱴᱠᱮᱴᱚᱬᱮ ᱨᱮᱠᱚ ᱧᱩᱨ ᱞᱮᱱᱠᱷᱟᱱ ᱱᱚᱣᱟ ᱥᱚᱞᱦᱮ ᱜᱟᱱᱚᱜᱼᱟ, ᱚᱱᱟ ᱠᱩᱢᱩᱴ ᱨᱮ ᱜᱟᱞᱢᱟᱨᱟᱣ ᱛᱟᱭᱚᱢ ᱜᱮ ᱥᱚᱨᱟᱥᱚᱨᱤ ᱡᱟᱦᱟᱸ ᱫᱚ ᱥᱚᱨᱠᱟᱨ ᱴᱷᱮᱱ ᱥᱮᱱᱚᱜᱼᱟ, ᱚᱱᱟ ᱠᱷᱟᱹᱛᱤᱨ ᱱᱚᱣᱟ ᱠᱩᱢᱩᱴ ᱫᱚᱠᱚ ᱛᱮᱭᱟᱨ ᱟᱠᱟᱫᱼᱟ᱾ ᱨᱚᱧᱡᱤᱛ, ᱟᱭᱢᱟ ᱥᱟᱨᱦᱟᱣ᱾ ᱡᱷᱟᱲᱠᱷᱚᱸᱰ ᱜᱮ ᱱᱚᱝᱠᱟᱱᱟᱜ ᱢᱤᱫᱴᱟᱝ ᱯᱚᱱᱚᱛ ᱠᱟᱱᱟ ᱡᱟᱦᱟᱸ ᱨᱮ ᱟᱹᱫᱤᱵᱟᱹᱥᱤ ᱠᱚᱣᱟᱜ ᱞᱮᱠᱷᱟ ᱟᱹᱰᱤ ᱵᱟᱹᱲᱛᱤ ᱜᱮᱭᱟ ᱟᱨ ᱚᱸᱰᱮ ᱜᱮ ᱥᱟᱱᱛᱟᱲ ᱢᱮᱱᱫᱚ ᱟᱹᱫᱤᱵᱟᱹᱥᱤ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱢᱤᱫᱴᱟᱝ ᱯᱚᱱᱚᱛ ᱠᱟᱱ ᱛᱟᱭᱟ᱾ ᱟᱨ ᱱᱚᱰᱮ ᱟᱹᱫᱤᱵᱟᱹᱥᱤ ᱠᱚ ᱞᱟᱹᱜᱤᱫ ᱢᱮᱱᱫᱚ ᱥᱟᱱᱟᱢ ᱴᱨᱟᱭᱵᱮᱞ ᱠᱚ ᱞᱟᱹᱜᱤᱫ ᱡᱟᱦᱟᱸ ᱠᱟᱹᱢᱤ ᱦᱚᱨᱟ ᱨᱮᱱᱟᱜ ᱯᱟᱹᱣᱲᱤ ᱠᱚ ᱞᱟᱦᱟ ᱟᱠᱟᱫᱟ, ᱚᱱᱟ ᱫᱚ ᱥᱟᱹᱨᱤᱜᱮ ᱟᱹᱰᱤ ᱥᱟᱨᱦᱟᱣ ᱟᱱᱟᱜ᱾ ᱱᱚᱣᱟ ᱯᱟᱹᱣᱲᱤ ᱞᱟᱦᱟ ᱞᱮᱱᱠᱷᱟᱱ ᱟᱨᱦᱚᱸ ᱥᱟᱱᱟᱢ ᱡᱟᱦᱟᱸ ᱴᱨᱟᱭᱵᱮᱞ ᱡᱟᱹᱛᱤ ᱠᱚ ᱢᱮᱱᱟᱜ ᱠᱚᱣᱟ, ᱩᱱᱠᱩ ᱞᱟᱹᱜᱤᱫ ᱟᱹᱰᱤ ᱥᱩᱡᱳᱜᱽ ᱥᱮ ᱥᱩᱵᱤᱫᱷᱟ ᱠᱚ ᱧᱟᱢᱟ ᱢᱮᱱᱛᱮ ᱢᱚᱱᱮ ᱜᱟᱱᱚᱜ ᱠᱟᱱᱟ᱾ ᱱᱤᱛ ᱵᱚᱱ ᱧᱮᱞᱟ ᱟᱨᱦᱚᱸ ᱞᱟᱦᱟ ᱥᱮᱱᱟᱜ ᱠᱷᱚᱵᱚᱨ ᱠᱚ᱾ ᱡᱷᱟᱲᱠᱷᱚᱸᱰ ᱯᱚᱱᱚᱛ ᱠᱷᱩᱸᱴᱤ ᱡᱮᱞᱟ ᱨᱮᱱᱟᱜ ᱜᱩᱴᱡᱳᱨᱟ ᱟᱹᱛᱩ ᱨᱮ ᱦᱚᱞᱟ ᱪᱮᱴᱮᱨ ᱡᱟᱹᱲᱤ ᱧᱩᱨᱮᱱᱛᱮ ᱢᱤᱫᱴᱟᱝ ᱦᱩᱰᱤᱧ ᱩᱢᱮᱨ ᱜᱤᱫᱽᱨᱟᱹ ᱥᱟᱶ ᱵᱟᱨ ᱦᱚᱲ ᱠᱤᱱ ᱜᱚᱡ ᱜᱩᱨ ᱮᱱᱟ᱾ ᱱᱚᱣᱟ ᱜᱷᱚᱴᱚᱱ ᱨᱮ ᱟᱨᱦᱚᱸ ᱯᱮ ᱦᱚᱲ ᱠᱚ ᱜᱷᱟᱹᱞ ᱟᱠᱟᱱᱟ᱾ ᱜᱷᱟᱹᱞ ᱟᱠᱟᱱ ᱦᱚᱲ ᱠᱚᱫᱚ ᱛᱤᱠᱪᱷᱟᱹ ᱞᱟᱹᱜᱤᱫ ᱥᱚᱫᱚᱨ ᱦᱟᱥᱯᱟᱛᱟᱞ ᱛᱮᱠᱚ ᱤᱫᱤ ᱟᱠᱟᱫ ᱠᱚᱣᱟ᱾ ᱡᱷᱟᱲᱠᱷᱚᱸᱰ ᱯᱚᱱᱚᱛ ᱨᱮ ᱫᱟᱜ ᱡᱟᱹᱲᱤ ᱥᱟᱶᱛᱮ ᱟᱹᱰᱤ ᱡᱟᱹᱥᱛᱤ ᱮ ᱴᱷᱮᱨ ᱵᱤᱡᱽᱞᱤᱭᱮᱫ ᱠᱟᱱᱟᱭ᱾ ᱟᱨ ᱦᱚᱞᱟ ᱡᱷᱟᱲᱠᱷᱚᱸᱰ ᱯᱚᱱᱚᱛ ᱨᱮᱭᱟᱜ ᱠᱷᱩᱸᱴᱤ ᱦᱚᱱᱚᱛ ᱨᱮᱭᱟᱜ ᱥᱩᱨ ᱥᱩᱯᱩᱨ ᱟᱛᱳ ᱨᱮ ᱪᱮᱴᱮᱨ ᱛᱮ ᱯᱮ ᱦᱚᱲ ᱠᱚ ᱜᱚᱡ ᱜᱩᱨ ᱟᱠᱟᱱᱟ ᱟᱨ ᱵᱟᱨ ᱦᱚᱲ ᱫᱚᱠᱤᱱ ᱜᱷᱟᱹᱞ ᱟᱠᱟᱱᱟ᱾ ᱱᱚᱣᱟ ᱜᱷᱚᱴᱚᱱ ᱨᱮ ᱚᱱᱟ ᱴᱚᱴᱷᱟ ᱨᱤᱱᱤᱡ ᱵᱟᱨᱭᱟ ᱰᱟᱝᱨᱟ ᱦᱚᱸᱠᱤᱱ ᱜᱚᱡ ᱛᱚᱨᱟᱣ ᱟᱠᱟᱱᱟ᱾ ᱱᱩᱠᱩ ᱯᱮ ᱦᱚᱲ ᱢᱩᱫᱽᱨᱮ 10 ᱥᱮᱨᱢᱟ ᱨᱤᱱᱤᱡ ᱢᱤᱫ ᱦᱩᱰᱤᱧ ᱜᱤᱫᱽᱨᱟᱹ ᱜᱚᱡ ᱜᱩᱨ ᱟᱠᱟᱱᱟᱭ᱾ ᱵᱟᱰᱟᱭ ᱧᱟᱢ ᱟᱠᱟᱱᱟ, ᱩᱱᱠᱩ ᱦᱚᱲ ᱫᱚ ᱟᱠᱚᱣᱟᱜ ᱵᱟᱹᱭᱦᱟᱹᱲ ᱨᱮᱱᱟᱜ ᱠᱷᱮᱛ ᱨᱮ ᱠᱟᱹᱢᱤ ᱞᱟᱹᱜᱤᱫ ᱛᱮᱠᱚ ᱪᱟᱞᱟᱜ ᱠᱟᱱ ᱛᱟᱦᱮᱱᱟ ᱟᱨ ᱩᱱ ᱚᱠᱛᱚ ᱜᱮ ᱱᱟᱥᱮ ᱱᱟᱥᱮ ᱫᱟᱜ ᱡᱟᱹᱲᱤᱭᱮᱫ ᱠᱟᱱ ᱛᱟᱦᱮᱱᱟ ᱟᱨ ᱴᱷᱮᱨ ᱵᱤᱡᱽᱞᱤ ᱠᱷᱟᱹᱛᱤᱨ ᱛᱮᱜᱮ ᱱᱩᱱ ᱢᱟᱨᱟᱝ ᱜᱷᱚᱴᱚᱱᱟ ᱫᱚ ᱦᱩᱭ ᱟᱠᱟᱱᱟ᱾ ᱜᱷᱟᱹᱞ ᱟᱠᱟᱱ ᱩᱱᱠᱤᱱ ᱵᱟᱨ ᱦᱚᱲᱟᱜ ᱧᱩᱛᱩᱢ ᱫᱚ ᱵᱟᱦᱟᱱ ᱨᱟᱠᱤ ᱢᱩᱱᱰᱟᱭᱤᱱ, ᱥᱤᱵᱩ ᱢᱟᱦᱟᱛᱚ᱾ ᱱᱩᱠᱤᱱ ᱵᱟᱱᱟ ᱦᱚᱲᱟᱜ ᱨᱟᱱ ᱢᱩᱨᱜᱟᱹᱱ ᱫᱚ ᱚᱱᱟ ᱦᱚᱱᱚᱛ ᱨᱮᱭᱟᱜ ᱥᱚᱫᱚᱨ ᱦᱟᱥᱯᱟᱛᱟᱞ ᱨᱮ ᱪᱟᱹᱞᱩᱜ ᱠᱟᱱ ᱛᱟᱹᱠᱤᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱪᱟᱭᱵᱟᱥᱟ ᱯᱟᱱᱰᱨᱟᱥᱟᱞᱤ ᱨᱮ ᱦᱚᱞᱟ ᱟᱹᱭᱩᱵ ᱢᱤᱫᱴᱟᱝ ᱦᱚᱲ ᱥᱮᱸᱜᱮᱞ ᱥᱟᱨ ᱴᱩᱴᱤ ᱠᱟᱛᱮ ᱠᱚ ᱜᱚᱡ ᱠᱮᱫᱮᱭᱟ᱾ ᱚᱱᱟ ᱜᱷᱚᱴᱚᱱ ᱛᱟᱭᱚᱢ ᱟᱹᱛᱩ ᱨᱮᱱ ᱦᱚᱲ ᱨᱟᱹᱜᱤ ᱠᱟᱛᱮ ᱩᱱᱤ ᱜᱚᱜᱚᱡ ᱦᱚᱲ ᱠᱚ ᱫᱟᱞ ᱜᱚᱡ ᱠᱮᱫᱮᱭᱟ᱾ ᱥᱮᱸᱜᱮᱞ ᱥᱟᱨ ᱛᱮ ᱡᱟᱦᱟᱸᱭ ᱠᱚ ᱜᱚᱡ ᱮᱱᱟᱭ, ᱩᱱᱤ ᱫᱚ ᱠᱷᱩᱴᱤᱯᱟᱱᱤ ᱡᱤᱞᱟ ᱯᱚᱨᱤᱥᱚᱫ ᱢᱮᱢᱵᱟᱨ ᱥᱟᱝᱜᱤ ᱵᱟᱱᱨᱟ ᱨᱮᱱ ᱦᱩᱰᱤᱧ ᱵᱚᱭᱟᱭ ᱛᱟᱦᱮᱸ ᱠᱟᱱᱟ᱾ ᱯᱚᱱᱰᱨᱟᱥᱟᱞᱤ ᱛᱷᱟᱱᱟ ᱞᱟᱹᱭ ᱞᱮᱠᱟᱛᱮ ᱵᱟᱰᱟᱭ ᱧᱟᱢ ᱟᱠᱟᱱᱟ, ᱩᱱᱠᱤᱱ ᱛᱟᱞᱟᱨᱮ ᱞᱟᱦᱟ ᱠᱷᱚᱱ ᱜᱮ ᱥᱟᱹᱜᱟᱹᱭ ᱵᱟᱹᱲᱤᱡ ᱛᱟᱦᱮᱸ ᱠᱟᱱᱟ᱾ ᱡᱷᱟᱲᱠᱷᱚᱸᱰ ᱨᱮᱭᱟᱜ ᱯᱚᱥᱪᱤᱢ ᱥᱤᱝᱵᱷᱩᱢ ᱦᱚᱱᱚᱛ ᱨᱮᱭᱟᱜ ᱜᱟᱰᱟ ᱨᱟᱡᱟ ᱵᱟᱥᱟ ᱟᱛᱳ ᱨᱮ ᱢᱤᱫ ᱦᱚᱲ ᱥᱮᱸᱜᱮᱞ ᱥᱟᱨ ᱛᱮᱠᱚ ᱴᱷᱩ ᱜᱚᱡ ᱟᱠᱟᱫᱮᱭᱟ᱾ ᱜᱚᱡ ᱜᱩᱨ ᱟᱠᱟᱱ ᱜᱟᱰᱟ ᱨᱟᱡᱟ ᱵᱟᱥᱟ ᱟᱛᱳ ᱨᱤᱱᱤᱡ ᱥᱤᱣᱫᱤ ᱵᱟᱨᱱᱟ ᱧᱩᱛᱩᱢᱟᱱ ᱢᱤᱫ ᱦᱚᱲ ᱠᱟᱱᱟᱭ᱾ ᱵᱟᱰᱟᱭ ᱧᱟᱢ ᱟᱠᱟᱱᱟ, ᱯᱟᱨᱚᱢᱮᱱ ᱵᱟᱨ ᱥᱮᱨᱢᱟ ᱢᱟᱲᱟᱝ ᱨᱮ ᱥᱤᱫᱮᱣ ᱟᱨ ᱟᱡᱨᱮᱱ ᱟᱛᱳ ᱦᱚᱲ ᱥᱟᱝᱜᱟᱱᱤ ᱫᱟᱥ ᱥᱟᱶᱛᱮ ᱱᱮᱭᱟᱣ ᱠᱷᱟᱹᱯᱟᱹᱨᱤᱭᱟᱹ ᱦᱩᱭ ᱞᱮᱱᱟ᱾ ᱱᱚᱣᱟ ᱱᱮᱭᱟᱣ ᱠᱷᱟᱹᱯᱟᱹᱨᱤᱭᱟᱹ ᱛᱟᱭᱚᱢ ᱜᱮ ᱦᱚᱞᱟ ᱥᱤᱫᱮᱣ ᱪᱮᱛᱟᱱ ᱨᱮ ᱥᱮᱸᱜᱮᱞ ᱥᱟᱨ ᱮ ᱪᱟᱹᱞᱩ ᱞᱮᱫᱟᱭ ᱥᱟᱝᱜᱟᱱᱤ ᱫᱟᱥ᱾ ᱥᱮᱸᱜᱮᱞ ᱥᱟᱨ ᱪᱟᱹᱞᱩ ᱛᱟᱭᱚᱢ ᱚᱱᱟ ᱟᱛᱳ ᱨᱮᱱ ᱦᱚᱲ ᱥᱟᱝᱜᱟᱱᱤ ᱫᱟᱥ ᱫᱚ ᱧᱤᱨ ᱠᱟᱛᱮ ᱠᱚ ᱥᱟᱵ ᱠᱮᱫᱮᱭᱟ ᱟᱨ ᱥᱟᱵ ᱛᱟᱭᱚᱢ ᱚᱸᱰᱮ ᱜᱮᱠᱚ ᱫᱟᱞ ᱠᱟᱛᱮ ᱠᱚ ᱜᱚᱡ ᱠᱮᱫᱮᱭᱟ᱾ ᱤᱱᱟᱹ ᱛᱟᱭᱚᱢ ᱯᱩᱞᱤᱥ ᱱᱚᱣᱟ ᱜᱷᱚᱴᱚᱱᱟ ᱨᱮᱭᱟᱜ ᱠᱷᱚᱵᱚᱨ ᱵᱟᱲᱟᱭ ᱧᱟᱢ ᱥᱟᱶ ᱛᱮᱜᱮ ᱚᱸᱰᱮ ᱠᱚ ᱥᱮᱴᱮᱨ ᱞᱮᱱᱟ ᱟᱨ ᱚᱱᱟ ᱜᱷᱚᱴᱚᱱᱟ ᱵᱟᱠᱷᱨᱟ ᱛᱮᱠᱚ ᱛᱩᱱᱠᱷᱤ ᱠᱚ ᱮᱛᱚᱦᱚᱵ ᱞᱮᱫᱼᱟ ᱟᱨ ᱵᱟᱱᱟᱨ ᱜᱚᱡ ᱦᱚᱲᱢᱚ ᱯᱳᱥᱴᱢᱚᱨᱴᱮᱢ ᱞᱟᱹᱜᱤᱫ ᱛᱮ ᱥᱟᱫᱟᱨ ᱦᱟᱥᱯᱟᱛᱟᱞ ᱛᱮᱠᱚ ᱵᱷᱮᱡᱟ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱟᱨᱦᱚᱸ ᱵᱟᱹᱲᱛᱤ ᱠᱷᱚᱵᱚᱨ ᱠᱚ᱾ ᱟᱥᱟᱢ ᱨᱮᱱᱟᱜ ᱠᱟᱢᱟᱠᱠᱷᱟ ᱢᱚᱱᱫᱤᱨ ᱨᱮ ᱯᱚᱞᱚᱢᱮᱱ ᱥᱮᱨᱢᱟ ᱞᱮᱠᱟ ᱱᱮᱥ ᱦᱚᱸ ᱚᱢᱵᱚᱵᱚᱛᱤ ᱢᱮᱞᱟ ᱫᱚ ᱛᱷᱩᱠᱩᱢ ᱛᱟᱦᱮᱱᱟ᱾ ᱱᱚᱣᱟ ᱠᱟᱛᱷᱟ ᱠᱚ ᱢᱮᱱ ᱟᱠᱟᱫᱟ ᱢᱚᱱᱫᱤᱨ ᱯᱟᱥᱴᱟ ᱠᱷᱚᱱ᱾ ᱥᱟᱶᱛᱮ 30 ᱡᱩᱱ ᱦᱟᱹᱵᱤᱡ ᱢᱚᱱᱫᱤᱨ ᱨᱮᱱᱟᱜ ᱠᱟᱹᱢᱤ ᱦᱚᱨᱟ ᱠᱚ ᱵᱚᱱᱫ ᱜᱮ ᱛᱟᱦᱮᱱᱟ᱾ ᱡᱟᱣ ᱥᱮᱨᱢᱟ ᱜᱮ ᱚᱢᱵᱚᱵᱚᱛᱤ ᱚᱠᱛᱮ ᱠᱟᱢᱟᱠᱠᱷᱟ ᱢᱚᱱᱫᱤᱨ ᱨᱮ ᱱᱚᱣᱟ ᱢᱮᱞᱟ ᱠᱚ ᱥᱟᱯᱲᱟᱣᱟ ᱟᱨ ᱮᱴᱟᱜ ᱮᱴᱟᱜ ᱯᱚᱱᱚᱛ ᱨᱮᱱ ᱦᱚᱲ ᱠᱚ ᱦᱮᱡ ᱠᱟᱛᱮ ᱚᱱᱟ ᱠᱚ ᱥᱟᱹᱠᱷᱤ ᱥᱚᱵᱷᱟᱭᱟ᱾ ᱢᱮᱱᱠᱷᱟᱱ ᱠᱳᱨᱳᱱᱟ ᱟᱡᱟᱨ ᱛᱮ ᱟᱹᱰᱤ ᱵᱟᱹᱲᱛᱤ ᱦᱚᱲ ᱠᱚ ᱜᱚᱡ ᱟᱠᱟᱱᱟ ᱥᱮ ᱱᱤᱛ ᱦᱚᱸᱠᱚ ᱜᱩᱡᱩᱜ ᱠᱟᱱ ᱜᱮᱭᱟ᱾ ᱚᱱᱟ ᱞᱟᱹᱜᱤᱫ ᱢᱚᱱᱫᱤᱨ ᱯᱟᱦᱴᱟ ᱠᱷᱚᱱ ᱱᱚᱝᱠᱟᱱᱟᱜ ᱠᱟᱰᱮᱨ ᱫᱚᱠᱚ ᱦᱟᱛᱟᱣ ᱟᱠᱟᱫᱟ᱾ तो आज आषाढ़ महीना का 7 तारीख, आज से यहाँ कामाख्या धाम का सबसे बड़ा जो उत्सव है महाजोग, अम्बुबाची महाजोग का प्रवृत्ति। आज दोपहर 2 बज के 6 मिनट 27 सेकंड से अम्बुबाची का प्रवृत्ति, तब से माता का जो द्वार है ये बंद कर दिया जाएगा श्रद्धालु के लिए, सबके लिए ये दरवाज़ा बंद रहेगा 3 दिन तक। लेकिन ऐसे तो जो सरकार का एसओपी है या सरकार का जो निर्देश है, इस निर्देश पालन करते हुए तो मंदिर तो बंद ही है दर्शन के लिए, सिर्फ पूजा पाठ चल रहा है। लेकिन आज से 2 बज के 6 मिनट से माता का जो मंदिर का द्वार पूरा बंद कर दिया जाएगा। ये 3 दिन तक रहेगा। CDS general Bipin Rawat ᱦᱚᱞᱟ ᱫᱤᱥᱩᱣᱟᱹ ᱰᱚᱜᱚᱨᱤᱭᱟᱹ ᱠᱚ ᱛᱟᱞᱟᱨᱮᱭ ᱞᱟᱹᱭ ᱞᱮᱫᱟ, ᱵᱷᱟᱨᱚᱛ ᱪᱤᱱ ᱵᱚᱨᱰᱟᱨ ᱨᱮ ᱡᱟᱦᱟᱸ ᱞᱮᱠ ᱢᱮᱱᱟᱜ ᱟᱠᱟᱫᱟ, ᱚᱸᱰᱮ 2020 ᱥᱟᱹᱦᱤᱛ ᱨᱮ ᱵᱟᱱᱟᱨ ᱫᱤᱥᱚᱢ ᱢᱩᱫᱽᱨᱮ ᱞᱟᱹᱲᱦᱟᱹᱭ ᱦᱩᱭ ᱞᱮᱱᱟ᱾ ᱤᱱᱟᱹ ᱛᱟᱭᱚᱢ ᱪᱟᱭᱱᱟ ᱫᱤᱥᱚᱢ ᱠᱚ ᱵᱩᱡᱽ ᱟᱠᱟᱫᱟ, ᱟᱠᱚᱨᱮᱱ ᱯᱷᱟᱹᱫ ᱠᱚᱣᱟᱜ ᱟᱨᱦᱚᱸ ᱵᱟᱹᱲᱛᱤ ᱴᱨᱮᱱᱤᱝ ᱦᱟᱛᱟᱣ ᱞᱟᱹᱠᱛᱤ ᱠᱟᱱ ᱛᱟᱠᱚᱣᱟ, ᱪᱮᱫᱟᱜ ᱥᱮ ᱚᱱᱠᱟᱱ ᱦᱟᱞᱚᱛ ᱨᱮ ᱞᱟᱹᱲᱦᱟᱹᱭ ᱞᱟᱹᱜᱤᱫ ᱵᱟᱹᱲᱛᱤ ᱴᱨᱮᱱᱤᱝ ᱨᱮᱱᱟᱜ ᱞᱟᱹᱠᱛᱤ ᱠᱟᱱᱟ, ᱡᱟᱦᱟᱸ ᱴᱨᱮᱱᱤᱝ ᱤᱱᱰᱤᱭᱟᱱ ᱯᱷᱟᱹᱫ ᱠᱚ ᱢᱩᱪᱟᱹᱫ ᱛᱟᱭᱚᱢ ᱞᱟᱹᱲᱦᱟᱹᱭ ᱨᱮᱠᱚ ᱟᱬᱜᱚᱱᱟ᱾ Case of the Chinese, you know, their deployment on the border with India has undergone a change, especially after the incidents that happened in Galwan and other areas in, I would say, May and June of 2020. So thereafter, they have realized that they need to be better trained, they need to be prepared. Their soldiers are mainly, you know, they come from the civilian street. They are enlisted for short durations. They don't have much experience of fighting in these kind of areas, operating in this kind of terrain as obtains in Tibet and the Tibet Autonomous Region of China. It is very difficult country. It is mountainous region. You need specialized training for this, in which our soldiers are very adept, because we have a lot of mountain warfare training. We operate in the mountains. We continuously maintain our presence, and regularly our soldiers keep operating in these areas. Whereas for the Chinese, it is not so. ᱫᱤᱥᱩᱣᱟᱹ ᱰᱚᱜᱚᱨᱤᱭᱟᱹ ᱫᱩᱯᱲᱩᱵ ᱨᱮ ᱥᱟᱥᱛᱷᱚ ᱥᱚᱪᱤᱵᱽ ᱨᱟᱡᱮᱥ ᱵᱷᱩᱥᱚᱱ ᱮ ᱞᱟᱹᱭ ᱟᱠᱟᱫᱟ, ᱰᱮᱞᱴᱟ ᱯᱞᱟᱥ ᱟᱡᱟᱨ ᱫᱚ ᱟᱨᱮ ᱜᱚᱴᱟᱝ ᱫᱤᱥᱚᱢ ᱨᱮ ᱯᱟᱥᱱᱟᱣ ᱟᱠᱟᱱᱟ᱾ ᱵᱷᱟᱨᱚᱛ ᱫᱤᱥᱚᱢ ᱨᱮ ᱱᱤᱛ ᱫᱷᱟᱹᱵᱤᱡ ᱛᱮ ᱱᱚᱣᱟ ᱟᱡᱟᱨ ᱛᱮ 22 ᱜᱚᱴᱟᱝ ᱦᱚᱲ ᱠᱚ ᱜᱚᱡ ᱜᱩᱨ ᱟᱠᱟᱱᱟ᱾ ᱩᱱᱠᱩ ᱢᱩᱫᱽᱨᱮ ᱡᱷᱚᱛᱚ ᱠᱷᱚᱱ ᱵᱟᱹᱲᱛᱤ ᱢᱚᱦᱟᱨᱟᱥᱴᱨᱚ ᱨᱮᱱᱟᱜ ᱨᱚᱛᱱᱟᱜᱤᱨᱤ ᱟᱨ ᱡᱚᱞᱜᱟᱸᱣ ᱨᱮᱱ ᱠᱚ ᱛᱟᱦᱮᱸ ᱠᱟᱱᱟ᱾ ᱫᱤᱥᱚᱢ ᱨᱮ ᱠᱳᱨᱳᱱᱟ ᱟᱡᱟᱨ ᱫᱚᱥᱟᱨ ᱫᱷᱟᱣ ᱯᱟᱥᱱᱟᱣ ᱞᱮᱱ, ᱚᱱᱟ ᱨᱮᱭᱟᱜ ᱛᱚᱨ ᱛᱮᱫ ᱱᱤᱛ ᱦᱚᱸ ᱢᱮᱱᱟᱜ ᱟᱠᱟᱫ ᱜᱮᱭᱟ᱾ ᱚᱱᱟ ᱠᱳᱨᱳᱱᱟ ᱟᱡᱟᱨ ᱟᱹᱣᱨᱤ ᱪᱟᱵᱟᱜ ᱨᱮᱜᱮ ᱛᱮᱥᱟᱨ ᱞᱮᱠᱟᱛᱮ ᱰᱮᱞᱴᱟ ᱯᱞᱟᱥ ᱧᱩᱛᱩᱢᱟᱱ ᱢᱤᱫ ᱟᱡᱟᱨ ᱥᱚᱲᱚ ᱵᱚᱞᱚᱱ ᱠᱟᱱᱟ᱾ ᱟᱹᱰᱤ ᱜᱚᱴᱟᱝ ᱫᱤᱥᱚᱢ ᱨᱮ ᱰᱮᱞᱴᱟ ᱯᱞᱟᱥ ᱧᱩᱛᱩᱢᱟᱱ ᱟᱡᱟᱨ ᱥᱚᱲᱚ ᱵᱚᱞᱚ ᱟᱠᱟᱱ ᱛᱮ ᱠᱤᱪᱷᱩ ᱜᱟᱱ ᱦᱚᱲ ᱫᱚᱠᱚ ᱜᱚᱡ ᱟᱠᱟᱱ ᱜᱮᱭᱟ᱾ ᱥᱣᱟᱥᱛᱷᱚ ᱵᱤᱵᱷᱟᱜᱽ ᱨᱮᱱ ᱟᱹᱢᱟᱹᱞᱤᱭᱟᱹ ᱠᱚ ᱞᱟᱹᱭ ᱟᱠᱟᱫᱟ, ᱠᱳᱨᱳᱱᱟ ᱟᱡᱟᱨ ᱠᱷᱚᱱ ᱰᱮᱞᱴᱟ ᱯᱞᱟᱥ ᱧᱩᱛᱩᱢᱟᱱ ᱟᱡᱟᱨ ᱫᱚ ᱟᱨᱦᱚᱸ ᱵᱟᱹᱲᱛᱤ ᱵᱚᱛᱚᱨᱟᱱᱟᱜ ᱟᱡᱟᱨ ᱠᱟᱱᱟ᱾ ᱦᱚᱲ ᱠᱚᱣᱟᱜ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ, ᱫᱤᱥᱚᱢ ᱨᱮ ᱰᱮᱞᱴᱟ ᱯᱞᱟᱥ ᱟᱡᱟᱨ ᱛᱮ 22 ᱜᱚᱴᱟᱝ ᱦᱚᱲ ᱠᱚ ᱜᱚᱡ ᱟᱠᱟᱱᱟ᱾ ᱩᱱᱠᱩ ᱢᱩᱫᱽᱨᱮ ᱡᱚᱛᱚ ᱠᱷᱚᱱ ᱵᱟᱹᱲᱛᱤ 16 ᱜᱚᱴᱟᱝ ᱢᱚᱦᱟᱨᱟᱥᱴᱨᱚ ᱨᱮᱭᱟᱜ ᱨᱚᱛᱱᱟᱜᱤᱨᱤ ᱟᱨ ᱡᱚᱞᱜᱟᱸᱣ ᱨᱮᱠᱚ ᱜᱚᱡ ᱟᱠᱟᱱᱟ᱾ ᱰᱮᱞᱴᱟ ᱯᱞᱟᱥ ᱧᱩᱛᱩᱢᱟᱱ ᱟᱡᱟᱨ ᱛᱮ ᱥᱤᱵᱟᱹᱲ ᱦᱚᱪᱚ ᱠᱟᱛᱮᱫ ᱢᱟᱹᱱᱢᱤ ᱠᱚ ᱜᱩᱡᱩᱜ ᱠᱟᱱᱛᱮ ᱥᱚᱨᱠᱟᱨ ᱯᱟᱦᱴᱟ ᱠᱷᱚᱱ ᱥᱚᱱᱛᱚᱨ ᱛᱟᱦᱮᱱ ᱨᱮᱭᱟᱜ ᱠᱟᱛᱷᱟ ᱠᱚ ᱞᱟᱹᱭ ᱟᱠᱟᱫ ᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱠᱷᱤᱡᱨᱤ ᱮᱢᱮᱞᱮ ᱨᱟᱡᱮᱥ ᱠᱟᱪᱪᱟᱯ ᱦᱩᱞᱜᱟᱹᱨᱤᱭᱟᱹ ᱵᱤᱨᱥᱟ ᱢᱩᱱᱰᱟ ᱨᱮᱱ ᱜᱚᱲᱚᱢ ᱛᱮᱫ ᱨᱮᱱ ᱦᱚᱯᱚᱱ ᱮᱨᱟ ᱡᱟᱹᱱᱤ ᱢᱩᱱᱰᱟ ᱯᱟᱲᱦᱟᱣ ᱦᱚᱪᱚᱭᱟᱭ ᱢᱮᱱᱛᱮ ᱞᱟᱹᱭ ᱟᱠᱟᱫᱟᱭ᱾ ᱚᱱᱟ ᱥᱟᱶᱛᱮ ᱵᱤᱨᱥᱟ ᱢᱩᱱᱰᱟ ᱨᱮᱱ ᱜᱚᱲᱚᱢ ᱛᱮᱫ ᱠᱟᱹᱱᱩ ᱢᱩᱱᱰᱟ ᱦᱚᱸ ᱢᱤᱫ ᱢᱟᱹᱱ ᱟᱱᱟᱜ ᱥᱚᱨᱠᱟᱨᱤ ᱪᱟᱹᱠᱨᱤ ᱮᱢᱟᱭᱟᱭ ᱢᱮᱱᱛᱮ ᱞᱟᱹᱭ ᱟᱠᱟᱫᱟᱭ᱾ ᱢᱩᱱᱰᱟ ᱡᱟᱱᱟᱢ ᱟᱛᱳ ᱩᱞᱤᱦᱟᱹᱛᱩ ᱠᱷᱚᱱ ᱨᱩᱣᱟᱹᱲ ᱛᱟᱭᱚᱢ ᱩᱱᱤ ᱫᱚ ᱢᱤᱫ ᱫᱤᱥᱩᱣᱟᱹ ᱰᱚᱜᱚᱨᱤᱭᱟᱹ ᱠᱚ ᱛᱟᱞᱟᱨᱮ ᱱᱚᱣᱟ ᱠᱟᱛᱷᱟᱭ ᱩᱪᱷᱟᱹᱱ ᱞᱮᱫᱟ᱾ ᱵᱤᱨ ᱵᱤᱨᱥᱟ ᱢᱩᱱᱰᱟ ᱫᱚ ᱢᱤᱫᱴᱟᱝ ᱪᱟᱸᱫᱚ ᱵᱚᱸᱜᱟ ᱞᱮᱠᱟᱱ ᱦᱚᱲᱮ ᱛᱟᱦᱮᱸ ᱠᱟᱱᱟ᱾ ᱟᱡᱟᱜ ᱡᱟᱱᱟᱢ ᱛᱷᱟᱱ ᱫᱚ ᱛᱟᱭ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮᱱᱟᱝ ᱩᱞᱤᱦᱟᱹᱛᱩ ᱨᱮ᱾ ᱵᱷᱟᱨᱚᱛ ᱫᱤᱥᱚᱢ ᱯᱷᱩᱨᱜᱟᱹᱞ ᱠᱷᱟᱹᱛᱤᱨ ᱤᱝᱨᱮᱡᱽ ᱥᱟᱶ ᱞᱟᱹᱲᱦᱟᱹᱭ ᱠᱟᱛᱮ ᱟᱡᱟᱜ ᱡᱤᱣᱤ ᱮᱢ ᱞᱮᱫᱟᱭ᱾ ᱵᱷᱟᱨᱚᱛ ᱫᱤᱥᱚᱢ ᱯᱷᱩᱨᱜᱟᱹᱞ ᱨᱮᱱᱟᱝ 33 ᱥᱮᱨᱢᱟ ᱦᱩᱭᱮᱱ ᱛᱟᱭᱚᱢ ᱨᱮᱦᱚᱸ ᱟᱡᱟᱜ ᱜᱷᱟᱨᱚᱸᱡᱽ ᱨᱮᱱᱟᱝ ᱩᱛᱱᱟᱹᱣ ᱱᱤᱛ ᱵᱷᱩᱨ ᱵᱟᱭ ᱦᱩᱭ ᱟᱠᱟᱱᱟ᱾ ᱱᱤᱛ ᱵᱷᱩᱨ ᱟᱡᱟᱜ ᱜᱷᱟᱨᱚᱸᱡᱽ ᱨᱤᱱ ᱜᱟᱬᱟ ᱠᱚ ᱟᱹᱰᱤ ᱱᱟᱪᱟᱨ ᱨᱮᱜᱮ ᱢᱮᱱᱟᱜ ᱠᱚᱣᱟ᱾ ᱩᱱᱠᱩᱣᱟᱜ ᱩᱛᱱᱟᱹᱣ ᱞᱟᱹᱜᱤᱫ ᱥᱚᱨᱠᱟᱨ ᱱᱤᱛ ᱵᱷᱩᱨ ᱪᱮᱫ ᱦᱚᱸ ᱚᱱᱠᱟᱱᱟᱜ ᱥᱴᱮᱯ ᱵᱟᱭ ᱤᱫᱤ ᱟᱠᱟᱫᱼᱟ᱾ ᱚᱱᱟ ᱠᱷᱟᱹᱛᱤᱨ ᱛᱮ ᱠᱤᱪᱷᱩ ᱫᱤᱱ ᱞᱟᱦᱟᱨᱮ ᱵᱚᱞᱤᱣᱩᱰ ᱵᱷᱮᱴᱮᱨᱟᱱ ᱥᱳᱱᱩ ᱥᱩᱫ ᱦᱚᱸ ᱵᱤᱨᱥᱟ ᱢᱩᱱᱰᱟᱭ ᱡᱟᱭ ᱠᱚᱨᱟ ᱨᱮ ᱯᱟᱲᱦᱟᱣ ᱦᱚᱪᱚᱭᱟ ᱢᱮᱱᱛᱮ ᱞᱟᱹᱭ ᱞᱮᱫᱟᱭ᱾ ᱚᱱᱟ ᱛᱟᱭᱚᱢ ᱱᱤᱛᱚᱜ ᱠᱷᱤᱡᱨᱤ ᱮᱢᱮᱞᱮ ᱨᱟᱡᱮᱥ ᱠᱟᱪᱪᱷᱟᱯ ᱦᱚᱸ ᱵᱤᱨᱥᱟ ᱢᱩᱱᱰᱟᱭ ᱡᱟᱭ ᱠᱚᱨᱟᱲ ᱡᱟᱱᱤ ᱢᱩᱱᱰᱟᱭ ᱯᱟᱲᱦᱟᱣ ᱦᱚᱪᱚᱭᱟ ᱢᱮᱱᱛᱮ ᱫᱤᱥᱩᱣᱟᱹ ᱰᱚᱜᱚᱨᱤᱭᱟᱹ ᱛᱟᱞᱟᱛᱮ ᱞᱟᱹᱭ ᱟᱠᱟᱫᱟᱭ᱾ ᱟᱨ ᱵᱤᱨᱥᱟ ᱢᱩᱱᱰᱟᱭ ᱜᱚᱲᱚᱢ ᱛᱮᱫ ᱠᱟᱹᱱᱦᱩ ᱢᱩᱱᱰᱟ ᱦᱚᱸ ᱢᱤᱫᱴᱟᱝ ᱢᱟᱹᱱᱟᱱ ᱥᱚᱨᱠᱟᱨᱤ ᱱᱩᱠᱨᱤ ᱮᱢ ᱨᱮᱱᱟᱝ ᱠᱟᱛᱷᱟ ᱦᱚᱸᱭ ᱞᱟᱹᱭ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱵᱷᱟᱨᱚᱛ ᱫᱤᱥᱚᱢ ᱨᱮ 3 ᱠᱳᱴᱤ ᱠᱷᱚᱱ ᱦᱚᱸ ᱵᱟᱹᱲᱛᱤ ᱦᱩᱭ ᱟᱠᱟᱱᱟ ᱠᱳᱨᱳᱱᱟ ᱟᱡᱟᱨ ᱛᱮ ᱥᱤᱵᱚᱲ ᱦᱚᱪᱚ ᱨᱮᱱᱟᱜ ᱞᱮᱠᱷᱟ᱾ ᱩᱱᱠᱩ ᱢᱩᱫᱽᱨᱮ ᱥᱟᱭᱠᱟᱲᱟ 96 ᱦᱤᱸᱥ ᱠᱳᱨᱳᱱᱟ ᱨᱩᱜᱤ ᱠᱚ ᱵᱮᱥ ᱨᱩᱣᱟᱹᱲ ᱟᱠᱟᱱᱟ᱾ ᱱᱤᱭᱟᱹ ᱵᱟᱨᱥᱤᱧ ᱠᱳᱵᱷᱤᱰ-19 ᱨᱮᱱᱟᱜ ᱫᱚᱥᱟᱨ ᱦᱮᱞᱠᱟᱣ ᱵᱟᱹᱭ ᱵᱟᱹᱭ ᱛᱮ ᱠᱚᱢ ᱤᱫᱤᱜ ᱠᱟᱱᱟ᱾ ᱯᱚᱞᱚᱢᱮᱱ 24 ᱴᱟᱲᱟᱝ ᱵᱷᱤᱛᱤᱨ ᱨᱮ ᱡᱮᱛᱮ ᱛᱮ 5848 ᱜᱚᱴᱟᱝ ᱦᱚᱲ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ᱾ 22 ᱢᱟᱦᱟ ᱛᱟᱭᱚᱢ ᱱᱚᱣᱟ ᱫᱚ ᱡᱷᱚᱛᱚ ᱠᱷᱚᱱ ᱠᱚᱢ ᱞᱮᱠᱷᱟ ᱠᱟᱱᱟ᱾ ᱯᱚᱞᱚᱢᱮᱱ 24 ᱴᱟᱲᱟᱝ ᱨᱮ 68,817 ᱦᱚᱲ ᱠᱳᱨᱳᱱᱟ ᱟᱡᱟᱨ ᱠᱷᱚᱱ ᱠᱚ ᱵᱮᱥ ᱨᱩᱣᱟᱹᱲ ᱟᱠᱟᱱᱟ᱾ ᱦᱚᱞᱟ ᱣᱮᱥᱴ ᱵᱮᱝᱜᱚᱞ ᱯᱚᱱᱚᱛ ᱯᱟᱨᱜᱟᱱᱟ ᱨᱚᱵᱤᱱ ᱴᱩᱰᱩ ᱪᱮᱛᱟᱱ ᱨᱮ ᱦᱟᱢᱞᱟ ᱦᱩᱭ ᱟᱠᱟᱱᱟ ᱟᱨ ᱟᱹᱛᱩ ᱨᱮᱱ ᱦᱚᱲ ᱩᱱᱤᱭᱟᱜ ᱜᱟᱹᱰᱤ ᱦᱚᱸᱠᱚ ᱨᱟᱹᱯᱩᱫ ᱟᱠᱟᱫᱟ᱾ ᱨᱚᱵᱤᱱ ᱴᱩᱰᱩ ᱫᱚ ᱯᱚᱥᱪᱤᱢ ᱢᱮᱫᱽᱱᱤᱯᱩᱨ ᱨᱮᱱ 2 ᱱᱚᱢᱵᱚᱨ ᱵᱩᱲᱜᱤ ᱢᱩᱞᱩᱠ ᱜᱳᱣᱟᱞᱛᱳᱲ ᱴᱚᱴᱷᱟ ᱨᱮ ᱢᱤᱫ ᱱᱟᱣᱟ ᱟᱨ ᱵᱷᱮᱜᱟᱨ ᱢᱟᱹᱡᱷᱤ ᱯᱟᱨᱜᱟᱱᱟ ᱢᱚᱦᱚᱞ ᱮ ᱛᱮᱭᱟᱨᱮᱫ ᱛᱟᱦᱮᱱᱟ ᱟᱨ ᱚᱱᱟ ᱠᱷᱟᱹᱛᱤᱨ ᱜᱮ ᱟᱹᱛᱩ ᱨᱮᱱ ᱦᱚᱲ ᱨᱟᱹᱜᱤ ᱠᱟᱛᱮ ᱩᱱᱤ ᱪᱮᱛᱟᱱ ᱨᱮᱠᱚ ᱦᱟᱢᱞᱟ ᱞᱮᱫᱟ᱾ ᱡᱚᱢᱢᱩ ᱠᱟᱥᱢᱤᱨ ᱨᱮ ᱡᱚᱢᱢᱩ ᱯᱟᱣᱟᱨ ᱰᱤᱥᱴᱨᱤᱵᱤᱭᱩᱥᱚᱱ ᱠᱚᱨᱯᱳᱨᱮᱥᱚᱱ ᱞᱤᱢᱤᱴᱮᱰ ᱯᱟᱦᱴᱟ ᱥᱮᱱ ᱠᱷᱚᱱ ᱠᱟᱥᱢᱤᱨ ᱨᱮᱱ ᱦᱚᱲ ᱠᱚ ᱚᱲᱟᱜ ᱚᱲᱟᱜ ᱠᱟᱨᱮᱱᱴ ᱮᱢ ᱨᱮᱱᱟᱜ ᱠᱟᱹᱢᱤ ᱦᱚᱨᱟ ᱮᱛᱚᱦᱚᱵ ᱟᱠᱟᱱᱟ᱾ ᱚᱱᱠᱟᱜᱮ ᱡᱚᱢᱢᱩ ᱯᱟᱣᱟᱨ ᱰᱤᱥᱴᱨᱤᱵᱤᱭᱩᱥᱚᱱ ᱠᱚᱨᱯᱳᱨᱮᱥᱚᱱ ᱨᱮᱱ ᱠᱟᱹᱢᱤᱭᱟᱹ ᱠᱚ ᱵᱷᱮᱜᱟᱨ ᱵᱷᱮᱜᱟᱨ ᱥᱤᱥᱴᱮᱢ ᱞᱮᱠᱟᱛᱮ ᱠᱚ ᱠᱟᱹᱢᱤᱭᱮᱫᱟ, ᱡᱟᱦᱟᱸᱛᱮ ᱦᱩᱠᱤᱝ ᱛᱟᱞᱟᱛᱮ ᱠᱟᱨᱮᱱᱴ ᱟᱞᱚ ᱠᱩᱢᱵᱽᱲᱩᱜ ᱢᱟ᱾ ᱚᱱᱟ ᱠᱷᱟᱹᱛᱤᱨ ᱵᱷᱮᱜᱟᱨ ᱵᱷᱮᱜᱟᱨ ᱴᱚᱴᱷᱟ ᱨᱮ ᱦᱩᱰᱤᱧ ᱦᱩᱰᱤᱧ ᱴᱨᱟᱱᱥᱯᱷᱚᱨᱢᱟᱨ ᱦᱚᱸᱠᱚ ᱵᱟᱹᱭᱥᱟᱹᱣ ᱮᱫᱟ᱾ यहाँ पे तीन चार बड़ी टारगेटेड तरीके से बात की गई। मैं एक, जैसे अभी आपने बर्न स्टेशन के बारे में बात हम कर रहे थे इससे पहले, तो बर्न स्टेशन 2012 में भी ओवरलोडेड था और तब से लेके उसमें कोई एडिशन नहीं हुआ। पर अभी जब ये अनबंडलिंग हुआ, जिसमें एलजी साहब, चीफ सेक्रेटरी और हमारे principal secretary power doctor RP Singh, हमारे जो अभी यहाँ नए सीएमडी हैं, तो जब इन लोगों ने सारा रिव्यू किया, और एक और चीज़ मैं बताऊंगा कि पिछले जनवरी से अभी तक एलजी साहब की इसमें छः रिव्यूज़ हुए हैं जम्मू के लिए। तो इसमें बर्न में 160 एमवीए का नया ट्रांसफार्मर वहाँ लग रहा है, 20-20 एमवीए के एक ग्लैडी में लग रहा है, 20 का, क्या नाम है इसका, कनाल एक यहाँ पावर स्टेशन है, सब स्टेशन है, वहाँ लग रहा है। ᱯᱩᱨᱩᱞᱤᱭᱟ ᱦᱚᱱᱚᱛ ᱨᱮᱱᱟᱜ ᱢᱟᱱᱵᱟᱡᱟᱨ ᱛᱷᱟᱱᱟ ᱵᱷᱩᱨᱟᱥᱳᱞ ᱟᱹᱛᱩ ᱨᱮᱱ ᱦᱚᱲ ᱠᱚᱣᱟᱜ ᱦᱟᱥᱟ ᱡᱩᱢᱤ ᱥᱟᱶᱛᱮ ᱵᱤᱨ ᱵᱩᱨᱩ ᱠᱚᱦᱚᱸ ᱯᱷᱚᱨᱮᱥᱴ ᱰᱤᱯᱟᱨᱴᱢᱮᱱᱴ ᱨᱮᱱ ᱦᱚᱲ ᱠᱚ ᱜᱚᱵᱚᱞ ᱨᱮᱱᱟᱜ ᱠᱚ ᱨᱤᱠᱟᱹᱭᱮᱫᱟ᱾ ᱚᱱᱟ ᱠᱷᱟᱹᱛᱤᱨ ᱟᱹᱫᱤᱵᱟᱹᱥᱤ ᱠᱩᱲᱢᱤ ᱥᱚᱢᱟᱡᱽ ᱨᱮᱱ ᱦᱚᱲ ᱠᱚ ᱡᱩᱢᱤᱫ ᱠᱟᱛᱮ ᱠᱚ ᱦᱩᱞᱥᱟᱹᱭᱮᱫᱟ᱾ ᱠᱩᱲᱢᱤ ᱥᱚᱢᱟᱡᱽ ᱨᱮᱱ ᱦᱚᱲᱟᱜ ᱞᱟᱹᱭ, ᱟᱠᱚᱣᱟᱜ ᱡᱩᱢᱤ ᱡᱟᱭᱜᱟ ᱡᱩᱫᱤ ᱵᱟᱠᱚ ᱨᱩᱣᱟᱹᱲᱟ, ᱛᱚᱵᱮ ᱠᱷᱟᱱ ᱟᱨᱦᱚᱸ ᱢᱟᱨᱟᱝ ᱦᱩᱞᱥᱟᱹᱭ ᱨᱮᱠᱚ ᱟᱬᱜᱚᱱᱟ᱾ যারা এই জঙ্গলমহল এলাকায় যারা বসবাস করে আছে, যারা বসবাস করে যাচ্ছে দীর্ঘদিন ধরে এবং যে জমির উপর তারা কাজ করছে, সেই জমিটা ওকে পাট্টার ব্যবস্থা করতে হবে। এই আইনটা আমরা জানি 2006, 2012 সালে পরিষ্কার লেখা আছে কিভাবে এরা জমিটা পাবে, তারও ব্যবস্থা আছে। কিন্তু সরকার এদের জন্য কোনো অ্যাওয়ারনেস যে তুমি জমিটা পাবে কি করে, সেটা ব্যবস্থা ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱟᱨᱦᱚᱸ ᱵᱟᱹᱲᱛᱤ ᱠᱷᱚᱵᱚᱨ ᱠᱚ᱾ ᱡᱷᱟᱲᱠᱷᱚᱸᱰ ᱠᱟᱣᱩᱱᱥᱤᱞ ᱚᱯᱷ ᱢᱤᱱᱤᱥᱴᱟᱨᱥ ᱠᱚᱣᱟᱜ ᱦᱚᱞᱟ ᱨᱟᱸᱪᱤ ᱨᱮ ᱢᱤᱫ ᱫᱩᱯᱲᱩᱵ ᱦᱩᱭ ᱞᱮᱱᱟ᱾ ᱚᱱᱟ ᱫᱩᱯᱲᱩᱵ ᱨᱮᱠᱚ ᱱᱮᱰᱟ ᱜᱚᱴᱟ ᱠᱮᱫᱟ, ᱡᱷᱟᱲᱠᱷᱚᱸᱰ ᱨᱮ 214 ᱥᱟᱹᱦᱤᱛ ᱨᱮ ᱡᱟᱦᱟᱸᱭ ᱠᱷᱮᱞᱳᱰᱤᱭᱟᱹ ᱠᱚ ᱞᱟᱹᱜᱤᱫ ᱰᱤᱨᱮᱠᱴ ᱪᱟᱹᱠᱨᱤ ᱡᱚᱭᱮᱱᱤᱝ ᱮᱢᱚᱜ ᱨᱮᱱᱟᱜ ᱠᱟᱛᱷᱟ ᱛᱟᱦᱮᱸ ᱠᱟᱱᱟ, ᱚᱱᱟ ᱱᱤᱛ ᱠᱚ ᱮᱢᱟ ᱠᱚᱣᱟ᱾ दूसरा प्रस्ताव गृह, कारा एवं ᱦᱚᱞᱟ ᱡᱷᱟᱲᱠᱷᱚᱸᱰ ᱢᱤᱱᱤᱥᱴᱨᱤ ᱨᱮᱭᱟᱜ ᱢᱤᱫ ᱫᱩᱯᱲᱩᱵ ᱛᱟᱦᱮᱸ ᱠᱟᱱᱟ ᱨᱟᱸᱪᱤ ᱯᱨᱚᱡᱮᱠᱴ ᱵᱷᱚᱵᱚᱱ ᱨᱮ᱾ ᱱᱚᱣᱟ ᱫᱩᱯᱲᱩᱵ ᱨᱮ ᱥᱮᱴᱮᱨ ᱠᱚ ᱛᱟᱦᱮᱸ ᱠᱟᱱᱟ ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱥᱟᱶᱛᱮ ᱟᱨᱦᱚᱸ ᱟᱭᱢᱟ ᱟᱹᱢᱟᱹᱞᱤᱭᱟᱹ ᱠᱚ᱾ ᱱᱚᱣᱟ ᱜᱟᱯᱟᱞᱢᱟᱨᱟᱣ ᱫᱚ ᱡᱷᱟᱲᱠᱷᱚᱸᱰ ᱨᱮᱱ ᱦᱚᱲ ᱠᱚᱣᱟᱜ ᱩᱛᱱᱟᱹᱣ ᱟᱹᱰᱤ ᱜᱟᱱ ᱠᱟᱛᱷᱟ ᱤᱫᱤ ᱠᱟᱛᱮ ᱜᱟᱯᱟᱞᱢᱟᱨᱟᱣ ᱛᱟᱦᱮᱸ ᱠᱟᱱᱟ᱾ ᱱᱚᱣᱟ ᱫᱩᱯᱲᱩᱵ ᱨᱮᱠᱚ ᱱᱮᱰᱟ ᱜᱚᱴᱟ ᱠᱮᱫᱟ 2014 ᱥᱮᱨᱢᱟ ᱟᱱᱟ ᱨᱮ ᱡᱟᱦᱟᱸᱭ ᱡᱟᱦᱟᱸᱭ ᱠᱷᱮᱞᱳᱰᱤᱭᱟᱹ ᱠᱚ ᱞᱤᱥᱴ ᱠᱚ ᱛᱮᱭᱟᱨ ᱞᱮᱫᱟ ᱟᱨ ᱩᱱᱠᱩ ᱰᱟᱭᱨᱮᱠᱴ ᱪᱟᱹᱠᱨᱤ ᱮᱢᱚᱜ ᱨᱮᱭᱟᱜ ᱠᱟᱛᱷᱟ ᱦᱚᱸᱠᱚ ᱞᱟᱹᱭ ᱞᱮᱫᱼᱟ᱾ जिसमें झारखंड खिलाड़ी सीधी नियुक्ति नियमावली 2014 के तहत जो खिलाड़ी अनुशंसित थे नियुक्ति हेतु, उनमें से सात खिलाड़ियों को शैक्षणिक एवं उम्र सीमा में शांत करने का प्रस्ताव था, जिसे मंत्रिपरिषद द्वारा स्वीकृति दी गई। इन सभी की नियुक्ति आरक्षी के रूप में है। ᱟᱨ ᱚᱱᱟᱜᱮ ᱱᱤᱭᱟᱹ ᱫᱚᱢ ᱩᱱᱠᱩ ᱠᱷᱮᱞᱳᱰᱤᱭᱟᱹ ᱠᱚ ᱡᱷᱟᱲᱠᱷᱚᱸᱰ ᱥᱚᱨᱠᱟᱨ ᱯᱟᱦᱴᱟ ᱠᱷᱚᱱᱟᱜ ᱰᱟᱭᱨᱮᱠᱴ ᱪᱟᱹᱠᱨᱤ ᱡᱚᱭᱮᱱ ᱨᱮᱭᱟᱜ ᱞᱮᱴᱟᱨ ᱠᱚ ᱮᱢᱟ ᱠᱚᱣᱟ᱾ ᱱᱚᱣᱟ ᱠᱟᱛᱷᱟ ᱫᱚ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱟᱡᱟᱜ ᱴᱩᱭᱤᱴ ᱦᱮᱱᱰᱮᱞ ᱛᱟᱞᱟᱛᱮ ᱩᱪᱷᱟᱹᱱ ᱟᱠᱟᱫᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱦᱤᱢᱟᱪᱚᱞ ᱯᱨᱚᱫᱮᱥ ᱯᱚᱱᱚᱛ ᱥᱚᱨᱠᱟᱨ ᱵᱟᱞᱮ ᱢᱟᱦᱟ ᱦᱤᱞᱳᱜ 43 ᱜᱚᱴᱟᱝ IAS officer ᱮ ᱴᱨᱟᱱᱥᱯᱷᱟᱨ ᱟᱠᱟᱫ ᱠᱚᱣᱟ᱾ ᱩᱱᱠᱩ IAS officer ᱵᱷᱤᱛᱤᱨ ᱠᱷᱚᱱ ᱰᱮᱯᱩᱴᱤ ᱠᱚᱢᱤᱥᱚᱱᱟᱨᱟᱜ ᱦᱚᱸ ᱴᱨᱟᱱᱥᱯᱷᱟᱨ ᱦᱩᱭ ᱟᱠᱟᱱᱟ᱾ ᱩᱱᱠᱩ ᱱᱤᱛᱚᱜ ᱱᱟᱣᱟ ᱫᱟᱭᱵᱷᱟᱨ ᱠᱚ ᱮᱢᱟ ᱟᱠᱟᱫ ᱠᱚᱣᱟ᱾ ᱫᱮᱵᱮᱥ ᱠᱩᱢᱟᱨ ᱫᱚ ᱥᱤᱨᱟᱹ ᱢᱚᱱᱛᱨᱤ ᱨᱮᱱ ᱥᱮᱠᱨᱮᱴᱟᱨᱤ ᱟᱨ ᱨᱟᱠᱮᱥ ᱠᱩᱢᱟᱨ ᱫᱚ ᱜᱚᱵᱷᱚᱨᱱᱚᱨ ᱨᱮᱱ ᱥᱮᱠᱨᱮᱴᱟᱨᱤ ᱞᱮᱠᱟᱛᱮ ᱠᱤᱱ ᱵᱟᱦᱟᱞ ᱟᱠᱟᱱᱟ᱾ ᱫᱮᱵᱮᱥ ᱠᱩᱢᱟᱨ ᱫᱚ 1888 ᱵᱮᱪ ᱨᱤᱱᱤᱡ IAS ᱟᱨ ᱨᱟᱠᱮᱥ ᱠᱩᱢᱟᱨ ᱫᱚ 207 ᱵᱮᱪ ᱨᱤᱱᱤᱡ IAS officer ᱠᱤᱱ ᱛᱟᱦᱮᱸ ᱠᱟᱱᱟ᱾ ᱫᱷᱟᱱᱵᱟᱫᱽ ᱨᱮᱱᱟᱜ ᱵᱟᱲᱣᱟᱨᱟ ᱨᱮ ᱫᱷᱟᱱᱵᱟᱫᱽ ᱯᱩᱞᱤᱥ ᱦᱚᱞᱟ ᱢᱤᱫ ᱵᱷᱮᱱ ᱠᱚ ᱟᱴᱚᱠ ᱟᱠᱟᱫᱟ᱾ ᱚᱱᱟ ᱵᱷᱮᱱ ᱨᱮ ᱵᱮᱟᱭᱤᱱᱤ ᱯᱟᱹᱣᱨᱟᱹ ᱠᱚ ᱤᱫᱤᱭᱮᱫ ᱠᱟᱱ ᱛᱟᱦᱮᱸᱱ᱾ ᱯᱩᱞᱤᱥ ᱱᱚᱣᱟ ᱜᱷᱚᱴᱚᱱ ᱨᱮᱱᱟᱜ ᱩᱠᱩ ᱠᱷᱚᱵᱚᱨ ᱧᱟᱢ ᱠᱟᱛᱮ ᱚᱱᱟ ᱵᱷᱮᱱ ᱫᱚᱠᱚ ᱟᱴᱚᱠ ᱟᱠᱟᱫᱟ ᱟᱨ ᱰᱨᱟᱭᱵᱷᱟᱨ ᱫᱚᱭ ᱯᱩᱪᱩᱡ ᱮᱱᱟ᱾ ᱡᱷᱟᱲᱠᱷᱚᱸᱰ ᱫᱷᱟᱱᱵᱟᱫᱽ ᱨᱮᱭᱟᱜ ᱵᱟᱨᱣᱟᱰᱰᱟ ᱨᱮ ᱦᱚᱞᱟ ᱫᱷᱟᱱᱵᱟᱫᱽ ᱯᱩᱞᱤᱥ ᱵᱮᱟᱭᱤᱱᱤ ᱨᱩᱯ ᱞᱮᱠᱟᱛᱮ ᱯᱟᱹᱨᱣᱟᱹ ᱠᱚ ᱤᱫᱤᱭᱮᱫ ᱠᱟᱱ ᱛᱟᱦᱮᱸᱱ ᱢᱤᱫ ᱜᱟᱹᱰᱤ ᱠᱚ ᱡᱚᱵᱚᱛ ᱟᱠᱟᱫᱟ᱾ ᱚᱱᱟ ᱜᱟᱹᱰᱤ ᱵᱷᱤᱛᱨᱤ ᱨᱮ ᱵᱮᱟᱭᱤᱱᱤ ᱨᱩᱯ ᱞᱮᱠᱟᱛᱮ 44 ᱜᱚᱴᱟᱝ ᱯᱟᱹᱨᱣᱟᱹ ᱨᱮᱭᱟᱜ ᱯᱮᱴᱤ ᱠᱚ ᱤᱫᱤᱭᱮᱫ ᱠᱟᱱ ᱛᱟᱦᱮᱸᱱᱟ᱾ ᱚᱱᱟ ᱜᱟᱹᱰᱤ ᱨᱮ ᱥᱚᱵᱽᱡᱤ ᱪᱮᱛᱟᱱ ᱨᱮ ᱫᱚᱦᱚ ᱠᱟᱛᱮ ᱞᱟᱛᱟᱨ ᱨᱮ ᱯᱟᱹᱨᱣᱟᱹ ᱵᱳᱛᱚᱞ ᱩᱠᱩ ᱛᱮᱠᱚ ᱤᱫᱤᱭᱮᱫ ᱠᱟᱱ ᱛᱟᱦᱮᱸᱱᱟ᱾ ᱫᱷᱟᱱᱵᱟᱫᱽ ᱯᱩᱞᱤᱥ ᱱᱚᱣᱟ ᱠᱷᱚᱵᱚᱨ ᱵᱟᱠᱷᱨᱟ ᱛᱮᱫᱚ ᱟᱹᱰᱤ ᱢᱟᱲᱟᱝ ᱠᱷᱚᱱ ᱠᱚ ᱵᱟᱲᱟᱭ ᱠᱟᱫ ᱛᱟᱦᱮᱸᱱᱟ ᱟᱨ ᱛᱩᱱᱠᱷᱤ ᱠᱟᱛᱮ ᱱᱚᱣᱟ ᱜᱟᱹᱰᱤ ᱫᱚᱠᱚ ᱡᱚᱯᱚᱛ ᱟᱠᱟᱫᱟ᱾ ᱚᱱᱟ ᱜᱟᱹᱰᱤ ᱨᱮᱭᱟᱜ ᱱᱚᱢᱵᱚᱨ ᱫᱚ ᱦᱩᱭᱩᱜ ᱠᱟᱱᱟ 10 BF 3010᱾ सत्यापन एवं वाहन चेकिंग के क्रम में मोन्टू मोड़ की तरफ से एक ब्लू रंग का टेम्पो वाहन आता दिखा। पुलिस छापामारी दल के द्वारा उस वाहन को रोकने का संकेत दिया गया, परंतु उक्त वाहन के द्वारा तेजी से जीटी रोड पर वाहन को चलाते हुए और चालू हालत में ही उस वाहन के चालक एवं उस पर सवार व्यक्ति के द्वारा वाहन को छोड़कर वे फिरार हो गए। तत्पश्चात छापामारी दल के द्वारा उस वाहन की सघन चेकिंग की गई। चेकिंग के दौरान उस पर कैरेट में लदे शराब की बोतलें पाई गई। काफ़ी देर इंतजार करने के बाद जब उस वाहन एवं शराब का कोई दावाकर्ता प्रस्तुत नहीं हुआ, उसके पश्चात उसकी विधिवत जब्ती सूची बनाकर वाहन सहित अवैध रूप से परिवहन किए जा रहे, व्यापार किए जा रहे शराब की बोतलों को जब्त किया गया है। ᱯᱩᱞᱤᱥ ᱠᱚ ᱞᱟᱹᱭ ᱠᱮᱫᱟ, ᱱᱚᱣᱟ ᱜᱟᱹᱰᱤ ᱛᱤᱸᱜᱩ ᱠᱟᱛᱮ ᱰᱨᱟᱭᱵᱷᱟᱨ ᱫᱚᱭ ᱯᱩᱪᱩᱡ ᱞᱮᱱᱟᱭ ᱟᱨ ᱞᱚᱜᱚᱱ ᱜᱮ ᱩᱱᱤ ᱠᱚ ᱮᱨᱮᱥᱴᱮᱭᱟ ᱟᱨ ᱱᱚᱣᱟ ᱨᱮᱱ ᱢᱟᱹᱞᱤᱠ ᱡᱟᱦᱟᱸᱭ ᱢᱮᱱᱟᱜ ᱠᱟᱜ ᱠᱚᱣᱟ, ᱩᱱᱠᱩ ᱠᱚᱴᱟ ᱥᱟᱥᱮᱛ ᱠᱚ ᱧᱟᱢᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱛᱮᱦᱮᱧ ᱩᱲᱤᱥᱥᱟ ᱯᱚᱱᱚᱛ ᱨᱮᱱᱟᱜ ᱟᱭᱢᱟ ᱴᱚᱴᱷᱟ ᱠᱚᱨᱮ ᱫᱟᱜ ᱡᱟᱹᱲᱤ ᱦᱩᱭᱩᱜ ᱠᱟᱱᱟ᱾ ᱚᱱᱟ ᱫᱟᱜ ᱡᱟᱹᱯᱩᱫ ᱫᱚ ᱡᱩᱱ 26 ᱡᱩᱱ ᱫᱷᱟᱹᱵᱤᱡ ᱨᱚᱜᱚᱲ ᱜᱮ ᱛᱟᱦᱮᱱᱟ᱾ ᱱᱚᱣᱟ ᱠᱟᱛᱷᱟ ᱫᱚ ᱵᱷᱩᱵᱚᱱᱮᱥᱚᱨ ᱦᱚᱭ ᱦᱤᱸᱥᱤᱫ ᱵᱟᱹᱠᱷᱩᱞ ᱨᱮᱱ ᱟᱹᱢᱟᱹᱞᱤᱭᱟᱹ ᱠᱚᱠᱚ ᱞᱟᱹᱭ ᱟᱠᱟᱫᱟ᱾ ᱟᱜᱟᱢ 24 ᱴᱟᱲᱟᱝ ᱵᱷᱤᱛᱤᱨ ᱨᱮ ᱢᱚᱭᱩᱨᱵᱷᱚᱸᱡᱽ, ᱠᱚᱴᱚᱠ, ᱡᱚᱜᱚᱛᱥᱤᱝᱯᱩᱨ, ᱠᱮᱱᱫᱨᱟᱯᱩᱲᱟ, ᱡᱟᱡᱽᱯᱩᱨ, ᱠᱮᱱᱫᱩᱡᱷᱟᱲ ᱦᱚᱱᱚᱛ ᱠᱚᱨᱮ ᱟᱹᱰᱤ ᱡᱟᱹᱥᱛᱤ ᱫᱟᱜ ᱡᱟᱹᱲᱤ ᱦᱩᱭᱩᱜ ᱨᱮᱱᱟᱜ ᱠᱟᱛᱷᱟ ᱢᱮᱱᱟᱜ ᱟᱠᱟᱫᱟ᱾ ᱯᱚᱞᱚᱢᱮᱱ 24 ᱴᱟᱲᱟᱝ ᱨᱮᱦᱚᱸ ᱩᱛᱛᱚᱨ ᱱᱟᱠᱷᱟ ᱯᱚᱱᱚᱛ ᱨᱮᱱᱟᱜ ᱠᱤᱪᱷᱩ ᱜᱟᱱ ᱴᱚᱴᱷᱟ ᱠᱚᱨᱮ ᱦᱩᱰᱩᱨ ᱵᱤᱡᱽᱞᱤ ᱥᱟᱶᱛᱮ ᱟᱹᱰᱤ ᱡᱳᱨ ᱫᱟᱜ ᱡᱟᱹᱲᱤ ᱦᱩᱭ ᱞᱮᱱᱟ᱾ ᱠᱟᱥᱢᱤᱨ ᱛᱟᱯᱚᱞ ᱠᱚᱨᱮ ᱛᱩᱫ ᱠᱚ ᱵᱟᱹᱲᱛᱤ ᱠᱚ ᱪᱟᱥᱮᱫ ᱠᱟᱱᱟ᱾ ᱱᱤᱛ ᱫᱚ ᱚᱱᱟ ᱡᱚ ᱠᱚᱨᱮᱱᱟᱜ ᱪᱟᱥ ᱵᱟᱹᱲᱛᱤ ᱠᱟᱹᱢᱤ ᱦᱚᱨᱟ ᱪᱟᱞᱟᱜ ᱠᱟᱱᱟ᱾ ᱠᱟᱥᱢᱤᱨ ᱛᱟᱯᱚᱞ ᱠᱚᱨᱮ ᱟᱹᱰᱤ ᱞᱮᱠᱟᱱᱟᱜ ᱡᱚ ᱠᱚ ᱪᱟᱥ ᱮᱫᱟ, ᱢᱮᱱᱠᱷᱟᱱ ᱚᱱᱟ ᱠᱚ ᱢᱩᱫᱽ ᱨᱮ ᱛᱩᱫ ᱪᱟᱥ ᱨᱮᱱᱟᱜ ᱜᱮ ᱵᱟᱹᱲᱛᱤ ᱪᱟᱥ ᱮᱫᱟ ᱠᱚ᱾ ᱟᱨ ᱵᱟᱰᱟᱭᱚᱜ ᱠᱟᱱᱟ, ᱱᱚᱣᱟ ᱨᱮ ᱯᱟᱨᱚᱢᱮᱱ ᱥᱮᱨᱢᱟ ᱪᱟᱹᱥᱤ ᱠᱚ ᱟᱹᱰᱤ ᱡᱟᱹᱥᱛᱤ ᱠᱚ ᱞᱟᱵᱷ ᱞᱮᱫᱟ, ᱚᱱᱟ ᱠᱷᱟᱹᱛᱤᱨ ᱩᱱᱠᱩ ᱨᱟᱹᱥᱠᱟᱹ ᱨᱮ ᱢᱮᱱᱟᱜ ᱟᱠᱟᱫ ᱠᱚᱣᱟ᱾ ᱱᱤᱛ ᱚᱱᱟ ᱨᱮᱱᱟᱜ ᱠᱟᱹᱢᱤ ᱦᱚᱨᱟ ᱠᱳᱨᱳᱱᱟ ᱨᱮᱱᱟᱜ ᱥᱟᱱᱟᱢ ᱟᱹᱱ ᱟᱹᱨᱤ ᱢᱟᱱᱟᱣ ᱵᱟᱛᱟᱣ ᱠᱟᱛᱮ ᱜᱮᱠᱚ ᱠᱚᱨᱟᱣ ᱮᱫᱟ᱾ ᱠᱟᱥᱢᱤᱨ ᱩᱯᱚᱛᱭᱟᱠᱟ ᱨᱮ ᱟᱹᱰᱤ ᱞᱮᱠᱟᱱᱟᱜ ᱫᱟᱨᱮ ᱱᱟᱹᱲᱤ ᱥᱟᱶᱛᱮ ᱡᱚ ᱵᱤᱞᱤ ᱠᱚ ᱪᱟᱥᱮᱫ ᱠᱟᱱᱟ᱾ ᱚᱱᱟ ᱠᱚ ᱢᱩᱫᱽᱨᱮ ᱛᱩᱫ ᱪᱟᱥ ᱜᱮ ᱵᱟᱹᱲᱛᱤ ᱦᱩᱭᱩᱜ ᱠᱟᱱᱟ᱾ ᱚᱱᱟ ᱴᱚᱴᱷᱟ ᱨᱮᱱ ᱦᱚᱲ ᱫᱚ ᱞᱟᱦᱟ ᱠᱷᱚᱱ ᱜᱮ ᱛᱩᱫ ᱠᱚ ᱪᱟᱥᱮᱫ ᱠᱟᱱ ᱛᱟᱦᱮᱸᱫ ᱟᱨ ᱥᱟᱠᱟᱢ ᱠᱚ ᱵᱮᱵᱚᱦᱟᱨᱮᱫ ᱠᱟᱱ ᱛᱟᱦᱮᱸᱫ᱾ ᱱᱟᱦᱟᱜ ᱫᱚ ᱧᱮᱞᱚᱜ ᱠᱟᱱᱟ, ᱛᱩᱫ ᱨᱮᱭᱟᱜ ᱡᱚ ᱦᱚᱸᱠᱚ ᱵᱮᱵᱚᱦᱟᱨᱮᱫ ᱠᱟᱱᱟ᱾ ᱵᱟᱰᱟᱭᱚᱜ ᱠᱟᱱᱟ, ᱚᱱᱟ ᱛᱩᱫ ᱡᱚ ᱫᱚ ᱡᱚᱢ ᱞᱮᱠᱷᱟᱱ ᱦᱚᱲᱢᱚ ᱨᱮᱭᱟᱜ ᱟᱹᱰᱤ ᱱᱟᱯᱟᱭᱮ ᱠᱟᱹᱢᱤᱭᱟ᱾ एक्चुअली सर कि इस साल बारिशें भी बहुत अच्छी हुई है, क्योंकि ये सब डिपेंड करता है कि juicy fruit depends upon the जो पर बारिशें होती है, उस बारिशों की वजह से आज का जो फ्रूट है, पल्प जो है, वो बहुत बढ़िया था और उनका जो साइज़ भी है, पिछले सालों से इस साल साइज़ बहुत अच्छा है और जूसी भी है और क्वांटिटी भी बढ़ी हुई है। ᱯᱟᱨᱚᱢᱮᱱ ᱥᱮᱨᱢᱟ ᱠᱷᱚᱱ ᱱᱤᱭᱟᱹ ᱥᱮᱨᱢᱟ ᱛᱩᱫ ᱪᱟᱥ ᱦᱚᱲ ᱠᱚᱫᱚ ᱛᱩᱫ ᱡᱚ ᱵᱟᱹᱲᱛᱤ ᱠᱚ ᱧᱟᱢ ᱟᱠᱟᱫ ᱛᱮ ᱟᱹᱰᱤ ᱠᱩᱥᱤ ᱨᱟᱹᱥᱠᱟᱹ ᱨᱮ ᱢᱮᱱᱟᱜ ᱟᱠᱟᱫ ᱠᱚᱣᱟ᱾ ᱵᱟᱲᱟᱭᱚᱜ ᱠᱟᱱᱟ, ᱠᱳᱨᱳᱱᱟ ᱟᱡᱟᱨ ᱚᱠᱛᱚ ᱨᱮᱦᱚᱸ ᱛᱩᱫ ᱪᱟᱥ ᱠᱟᱹᱢᱤ ᱦᱚᱨᱟ ᱫᱚᱠᱚ ᱪᱟᱞᱟᱣ ᱤᱫᱤᱭᱮᱫ ᱠᱟᱱᱟ ᱟᱨ ᱟᱹᱰᱤ ᱵᱟᱹᱲᱛᱤ ᱦᱚᱲ ᱵᱟᱝ ᱛᱟᱦᱮᱸ ᱠᱟᱛᱮ ᱠᱚᱢ ᱦᱚᱲ ᱛᱮ ᱚᱱᱟ ᱨᱮᱭᱟᱜ ᱠᱚ ᱪᱟᱥᱮᱫ ᱠᱟᱱᱟ᱾ ᱢᱮᱱᱠᱷᱟᱱ ᱠᱳᱨᱳᱱᱟ ᱟᱡᱟᱨ ᱨᱮᱭᱟᱜ ᱥᱟᱱᱟᱢ ᱞᱮᱠᱟᱱᱟᱜ ᱟᱹᱱ ᱟᱹᱨᱤ ᱢᱟᱱᱟᱣ ᱵᱟᱛᱟᱣ ᱠᱟᱛᱮ ᱜᱮᱠᱚ ᱠᱟᱹᱢᱤᱭᱮᱫ ᱠᱟᱱᱟ᱾ ᱠᱟᱥᱢᱤᱨ ᱴᱚᱴᱷᱟ ᱠᱚᱨᱮ ᱛᱩᱫ ᱨᱮᱭᱟᱜ ᱪᱟᱥ ᱵᱟᱹᱲᱛᱤ ᱦᱩᱭᱩᱜ ᱠᱟᱱᱛᱮ ᱚᱱᱟᱨᱮ ᱥᱟᱭ ᱜᱮ ᱥᱟᱭ ᱦᱚᱲ ᱠᱚ ᱠᱟᱹᱢᱤ ᱫᱟᱲᱮᱭᱟᱜ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱟᱨᱦᱚᱸ ᱵᱟᱹᱲᱛᱤ ᱠᱷᱚᱵᱚᱨ ᱠᱚ᱾ ᱤᱭᱩᱱᱤᱭᱚᱱ ᱦᱮᱞᱛᱷ ᱥᱮᱠᱨᱮᱴᱟᱨᱤ ᱨᱟᱡᱮᱥ ᱵᱷᱩᱥᱚᱱ ᱫᱤᱥᱩᱣᱟᱹ ᱰᱚᱜᱚᱨᱤᱭᱟᱹ ᱠᱚ ᱛᱟᱞᱟᱨᱮᱭ ᱩᱪᱷᱟᱹᱱ ᱠᱮᱫᱟ ᱡᱮ ᱵᱷᱟᱨᱚᱛ ᱫᱤᱥᱚᱢ ᱨᱮ ᱢᱤᱫ ᱫᱤᱱ ᱨᱮ 86 ᱞᱟᱠᱷ ᱦᱚᱲ ᱵᱷᱮᱠᱥᱤᱱᱮᱥᱚᱱ ᱟᱠᱟᱫ ᱠᱚᱣᱟ ᱠᱚ᱾ ᱱᱚᱣᱟ ᱫᱚ ᱢᱤᱫᱴᱟᱝ ᱣᱟᱨᱞᱰ ᱨᱮᱠᱚᱨᱰ ᱞᱮᱠᱟ ᱛᱮᱭᱟᱨ ᱮᱱᱟ, ᱪᱮᱫᱟᱜ ᱥᱮ ᱱᱤᱛ ᱦᱟᱹᱵᱤᱡ ᱛᱮ ᱚᱠᱟ ᱫᱤᱥᱚᱢ ᱨᱮᱦᱚᱸ ᱱᱤᱱᱟᱹᱜ ᱡᱟᱹᱥᱛᱤ ᱠᱟᱭᱛᱮ ᱦᱚᱲ ᱵᱟᱝ ᱠᱚ ᱵᱷᱮᱠᱥᱤᱱ ᱟᱠᱟᱫ ᱠᱚᱣᱟ᱾ In which state governments and the union government collaborated and worked very hard. Even what is happening today is part of that planning, and what would happen in the remaining 8 days of June is part of that collaborative planning. In this context, it is important to understand that from 1st June to 21st of June, the average per day vaccination has been 34,62,841. So a jump from 34 lakhs to 88 lakhs when vaccines are available and when capacity is available is possible. Corona ᱨᱮᱱᱟᱜ ᱫᱚᱥᱟᱨ ᱦᱮᱞᱠᱟᱣ ᱫᱤᱥᱚᱢ ᱨᱮ ᱵᱟᱹᱭ ᱵᱟᱹᱭ ᱛᱮ ᱠᱚᱢ ᱤᱫᱤᱜ ᱠᱟᱱᱟ᱾ ᱮᱱᱛᱮ ᱨᱮᱦᱚᱸ ᱱᱚᱣᱟ ᱟᱡᱟᱨ ᱛᱮ ᱢᱟᱹᱱᱢᱤ ᱠᱚ ᱥᱤᱵᱚᱲ ᱦᱚᱪᱚᱜ ᱠᱟᱱᱟ ᱥᱮ ᱠᱚ ᱵᱮᱥ ᱨᱩᱣᱟᱹᱲᱚᱜ ᱠᱟᱱᱟ ᱟᱨ ᱵᱟᱝᱠᱷᱟᱱ ᱠᱚ ᱜᱚᱡ ᱨᱩᱣᱟᱹᱲᱚᱜ ᱠᱟᱱᱟ᱾ ᱱᱚᱣᱟ ᱨᱮᱛᱮᱫ ᱛᱟᱞᱟᱛᱮ ᱟᱵᱚ ᱱᱤᱛᱚᱜ ᱵᱚᱱ ᱧᱮᱞᱟ ᱱᱚᱣᱟ ᱠᱳᱨᱳᱱᱟ ᱟᱡᱟᱨ ᱛᱮ ᱱᱤᱛ ᱫᱷᱟᱹᱵᱤᱡ ᱛᱮ ᱛᱤᱱᱟᱹᱜ ᱦᱚᱲ ᱠᱚ ᱜᱚᱡ ᱜᱩᱨ ᱟᱠᱟᱱᱟ, ᱛᱤᱱᱟᱹᱜ ᱦᱚᱲ ᱠᱚ ᱵᱮᱥ ᱨᱩᱣᱟᱹᱲ ᱟᱠᱟᱱᱟ ᱟᱨ ᱛᱤᱱᱟᱹᱜ ᱦᱚᱲ ᱠᱚ ᱱᱚᱣᱟ ᱟᱡᱟᱨ ᱛᱮᱠᱚ ᱥᱤᱵᱚᱲ ᱦᱚᱪᱚ ᱟᱠᱟᱱᱟ᱾ ᱢᱚᱦᱟᱨᱟᱥᱴᱨᱚ ᱱᱤᱛ ᱦᱟᱹᱵᱤᱡ ᱛᱮ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 59,07,521 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 57,42,258 ᱜᱚᱴᱟᱝ ᱦᱚᱲ ᱟᱨ ᱜᱚᱡ ᱜᱩᱨ ᱠᱟᱱᱟ ᱠᱚ 1,08,795 ᱜᱚᱴᱟᱝ ᱦᱚᱲ᱾ ᱣᱮᱥᱴ ᱵᱮᱝᱜᱚᱞ ᱨᱮ ᱱᱤᱛ ᱦᱟᱹᱵᱤᱡ ᱛᱮ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 104,85,438 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 1,04,45,493 ᱜᱚᱴᱟᱝ ᱦᱚᱲ ᱟᱨ ᱜᱚᱡ ᱜᱩᱨ ᱠᱟᱱᱟ ᱠᱚ 1,07,437 ᱜᱚᱴᱟᱝ ᱦᱚᱲ᱾ ᱠᱮᱨᱟᱞᱟ ᱨᱮ ᱱᱤᱛ ᱦᱟᱹᱵᱤᱡ ᱛᱮ ᱠᱳᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ 28,27,461 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 27,16,284 ᱜᱚᱴᱟᱝ ᱦᱚᱲ ᱟᱨ ᱜᱚᱡ ᱜᱩᱨ ᱠᱟᱱᱟ ᱠᱚ 12,296 ᱜᱚᱴᱟᱝ ᱦᱚᱲ᱾ ᱡᱷᱟᱲᱠᱷᱚᱸᱰ ᱨᱮ ᱱᱤᱛ ᱦᱟᱹᱵᱤᱡ ᱛᱮ ᱠᱳᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ 3,44,795 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 3,38,256 ᱜᱚᱴᱟᱝ ᱦᱚᱲ ᱟᱨ ᱜᱚᱡ ᱜᱩᱨ ᱠᱟᱱᱟ ᱠᱚ 5,102 ᱜᱚᱴᱟᱝ ᱦᱚᱲ᱾ ᱫᱤᱞᱞᱤ ᱨᱮ ᱱᱤᱛ ᱦᱟᱹᱵᱤᱡ ᱠᱳᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ 104,32,788 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 104,5,927 ᱜᱚᱴᱟᱝ ᱦᱚᱲ ᱟᱨ ᱜᱚᱡ ᱜᱩᱨ ᱠᱟᱱᱟ ᱠᱚ 24,733 ᱜᱚᱴᱟᱝ ᱦᱚᱲ᱾ ᱩᱛᱛᱚᱨ ᱯᱨᱚᱫᱮᱥ ᱨᱮ ᱱᱤᱛ ᱦᱟᱹᱵᱤᱡ ᱛᱮ ᱠᱳᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ 1,07,04,688 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 1,06,08,486 ᱜᱚᱴᱟᱝ ᱦᱚᱲ ᱟᱨ ᱜᱚᱡ ᱜᱩᱨ ᱠᱟᱱᱟ ᱠᱚ 22,282 ᱜᱚᱴᱟᱝ ᱦᱚᱲ᱾ ᱱᱤᱛ ᱵᱚᱱ ᱧᱮᱞᱟ ᱨᱟᱭᱜᱚᱸᱡᱽ ᱥᱟᱶᱛᱮ ᱥᱩᱨ ᱥᱟᱺᱜᱤᱧ ᱢᱟᱨᱟᱝ ᱵᱟᱡᱟᱨ ᱠᱚᱨᱮᱱᱟᱜ ᱦᱚᱭ ᱦᱤᱸᱥᱤᱫ ᱨᱮᱱᱟᱜ ᱠᱷᱚᱵᱚᱨ᱾ ᱨᱟᱭᱜᱚᱸᱡᱽ ᱨᱮᱱᱟᱜ maximum temperature 34 degree Celsius, humidity 65%. Kolkata ᱨᱮᱱᱟᱜ maximum temperature 31 degree Celsius, humidity 74%. Ranchi ᱨᱮᱱᱟᱜ maximum temperature 27 degree Celsius, humidity 78%. Bhubaneswar ᱨᱮᱱᱟᱜ maximum temperature 27 degree Celsius, humidity 88%. Delhi ᱨᱮᱱᱟᱜ maximum temperature 38 degree Celsius, humidity 31%. Mumbai ᱨᱮᱱᱟᱜ maximum temperature 32 degree Celsius, humidity 70%. Bangalore ᱨᱮᱱᱟᱜ maximum temperature 28 degree Celsius, humidity 56%. ᱦᱟᱭᱫᱨᱟᱵᱟᱫᱽ ᱨᱮᱱᱟᱜ maximum temperature 27 degree Celsius, humidity 69%. ᱱᱤᱛ ᱵᱚᱱ ᱧᱮᱞᱟ ᱠᱷᱮᱞᱳᱸᱰ ᱠᱷᱚᱵᱚᱨ᱾ ᱣᱟᱨᱞᱰ ᱴᱮᱥᱴ ᱪᱟᱢᱯᱤᱭᱟᱱᱥᱤᱯ ᱯᱷᱟᱭᱱᱟᱞ ᱨᱮᱱᱟᱜ ᱢᱚᱬᱮ ᱢᱟᱦᱟ ᱨᱮᱭᱟᱜ ᱠᱷᱮᱞ ᱨᱮ ᱤᱱᱰᱤᱭᱟ ᱱᱤᱛ ᱫᱷᱟᱹᱵᱤᱡ ᱛᱮ 2 ᱣᱤᱠᱮᱴ ᱛᱮ 64 ᱨᱟᱱ ᱠᱚ ᱵᱮᱱᱟᱣ ᱟᱠᱟᱫᱟ᱾ ᱫᱚᱥᱟᱨ ᱤᱱᱤᱝᱥ ᱨᱮ 32 ᱨᱟᱱ ᱛᱮᱠᱚ ᱞᱤᱰ ᱮᱫᱟ᱾ ᱨᱤᱡᱟᱨᱵᱷ ᱰᱮ ᱦᱤᱥᱟᱹᱵ ᱛᱮ ᱟᱨ ᱢᱤᱫ ᱢᱟᱦᱟ ᱠᱷᱮᱞ ᱦᱩᱭᱩᱜᱼᱟ᱾ ᱣᱟᱨᱞᱰ ᱴᱮᱥᱴ ᱪᱟᱢᱯᱤᱭᱟᱱᱥᱤᱯ ᱯᱷᱟᱭᱱᱟᱞ ᱨᱮᱱᱟᱜ ᱢᱚᱬᱮ ᱢᱟᱦᱟ ᱢᱩᱪᱟᱹᱫ ᱮᱱᱟ᱾ ᱯᱩᱭᱞᱩ ᱤᱱᱤᱝᱥ ᱨᱮ ᱤᱱᱰᱤᱭᱟ 217 ᱨᱟᱱ ᱠᱚ ᱵᱮᱱᱟᱣ ᱞᱮᱫᱟ᱾ ᱤᱱᱟᱹ ᱛᱟᱭᱚᱢ ᱵᱮᱴᱤᱝ ᱦᱮᱡ ᱠᱟᱛᱮ ᱱᱤᱣᱡᱤᱞᱮᱱᱰ ᱯᱩᱭᱞᱩ ᱤᱱᱤᱝᱥ ᱨᱮ 242 ᱨᱟᱱ ᱵᱮᱱᱟᱣ ᱞᱮᱫᱟ᱾ ᱳᱯᱮᱱᱤᱝ ᱵᱮᱴᱥᱢᱮᱱ ᱰᱮᱵᱷᱚᱱ ᱠᱚᱱᱣᱮ ᱡᱚᱛᱚ ᱠᱷᱚᱱ ᱡᱟᱹᱥᱛᱤ 54 ᱨᱟᱱ ᱵᱮᱱᱟᱣ ᱞᱮᱫᱟ᱾ ᱤᱱᱰᱤᱭᱟ ᱠᱷᱚᱱ ᱢᱚᱦᱚᱢᱢᱚᱫ ᱥᱟᱢᱤ ᱯᱩᱱᱭᱟ ᱟᱨ ᱤᱥᱟᱱᱛ ᱥᱚᱨᱢᱟ ᱯᱮᱭᱟ ᱣᱤᱠᱮᱴ ᱦᱟᱛᱟᱣ ᱞᱮᱫᱟ᱾ ᱫᱚᱥᱟᱨ ᱤᱱᱤᱝᱥ ᱨᱮ ᱟᱬᱜᱚ ᱠᱟᱛᱮ ᱤᱱᱰᱤᱭᱟ ᱱᱤᱛ ᱫᱷᱟᱹᱵᱤᱡ ᱛᱮ 2 ᱣᱤᱠᱮᱴ ᱛᱮ 64 ᱨᱟᱱ ᱠᱚ ᱵᱮᱱᱟᱣ ᱦᱟᱛᱟᱲ ᱠᱟᱫᱟ᱾ ᱪᱮᱛᱮᱥᱣᱚᱨ ᱯᱩᱡᱟᱨᱟ 12 ᱟᱨ ᱵᱤᱨᱟᱴ ᱠᱳᱦᱞᱤ 8 ᱨᱟᱱ ᱵᱮᱱᱟᱣ ᱠᱟᱛᱮ ᱠᱨᱤᱡ ᱨᱮ ᱢᱮᱱᱟᱜ ᱠᱤᱱᱟ᱾ ᱴᱤᱢ ᱥᱟᱣᱫᱤ ᱵᱟᱨᱭᱟ ᱣᱤᱠᱮᱴ ᱦᱟᱛᱟᱣ ᱞᱮᱫᱟ᱾ ᱯᱩᱭᱞᱩ ᱢᱟᱦᱟ ᱨᱮ ᱫᱟᱜ ᱡᱟᱹᱲᱤ ᱦᱩᱭ ᱠᱷᱟᱹᱛᱤᱨ ᱨᱤᱡᱟᱨᱵᱷ ᱰᱮ ᱦᱤᱥᱟᱹᱵ ᱛᱮ ᱟᱨ ᱢᱤᱫ ᱢᱟᱦᱟ ᱠᱷᱮᱞ ᱦᱩᱭᱩᱜᱼᱟ᱾ ᱱᱚᱣᱟ ᱢᱮᱪ ᱫᱚ ᱥᱟᱣᱫᱷᱟᱢᱯᱴᱚᱱ ᱨᱮᱱᱟᱜ ᱨᱳᱡᱽᱵᱚᱞ ᱠᱨᱤᱠᱮᱴ ᱜᱨᱟᱣᱩᱱᱰ ᱨᱮ ᱦᱩᱭᱩᱜ ᱠᱟᱱᱟ᱾ Euro 2020 football championship group D ᱨᱮᱱᱟᱜ ᱢᱮᱪ ᱨᱮ ᱪᱮᱠ ᱨᱤᱯᱟᱵᱞᱤᱠ ᱴᱷᱮᱱ ᱠᱷᱚᱱ 1-0 ᱜᱳᱞ ᱛᱮ ᱡᱤᱛᱠᱟᱹᱨ ᱠᱟᱛᱮ ᱯᱚᱭᱮᱱᱴ ᱴᱮᱵᱤᱞ ᱨᱮᱱᱟᱜ ᱯᱩᱭᱞᱩ ᱨᱮᱠᱚ ᱨᱟᱠᱟᱵ ᱦᱮᱡ ᱮᱱᱟ ᱤᱝᱞᱮᱱᱰ᱾ ᱫᱚᱥᱟᱨ ᱫᱷᱟᱯ ᱨᱮ ᱠᱨᱳଏᱥᱤᱭᱟ ᱟᱨ ᱤᱝᱞᱮᱱᱰ ᱱᱩᱠᱤᱱ ᱵᱟᱨᱭᱟ ᱴᱤᱢ ᱜᱮ ᱴᱚᱯ 16 ᱨᱮᱠᱤᱱ ᱵᱚᱞᱚ ᱟᱠᱟᱱᱟ᱾ Euro 2020 football championship group D ᱨᱮᱱᱟᱜ ᱢᱤᱫ ᱢᱮᱪ ᱨᱮ ᱪᱮᱠ ᱨᱤᱯᱟᱵᱞᱤᱠ ᱴᱷᱮᱱ ᱠᱷᱚᱱ 1-0 ᱜᱳᱞ ᱛᱮᱠᱚ ᱡᱤᱛᱠᱟᱹᱨ ᱞᱮᱱᱟ ᱤᱝᱞᱮᱱᱰ᱾ ᱱᱚᱣᱟ ᱠᱷᱮᱞ ᱫᱚ ᱦᱩᱭ ᱞᱮᱱᱟ ᱤᱝᱞᱮᱱᱰ ᱨᱮᱱᱟᱜ ᱣᱮᱢᱵᱞᱤ ᱥᱴᱮᱰᱤᱭᱟᱢ ᱨᱮ᱾ ᱯᱷᱟᱥᱴ ᱦᱟᱯ ᱨᱮᱱᱟᱜ 12 ᱢᱤᱱᱤᱴ ᱨᱮᱜᱮ ᱨᱟᱦᱤᱢ ᱥᱴᱟᱨᱞᱤᱝ ᱟᱜ ᱜᱳᱞ ᱛᱮᱠᱚ ᱞᱟᱦᱟ ᱞᱮᱱᱟ ᱤᱝᱞᱮᱱᱰ᱾ ᱤᱝᱞᱮᱱᱰ ᱟᱜ ᱵᱚᱞ ᱯᱚᱡᱮᱥᱚᱱ 56% ᱛᱟᱦᱮᱸ ᱠᱟᱱᱟ᱾ ᱱᱤᱛ ᱫᱷᱟᱹᱵᱤᱡ ᱛᱮ ᱜᱨᱩᱯ ᱰᱤ ᱨᱮᱱ ᱡᱷᱚᱛᱚ ᱴᱤᱢ ᱜᱮ ᱯᱮᱭᱟ ᱠᱟᱛᱮ ᱢᱮᱪ ᱠᱚ ᱠᱷᱮᱞ ᱠᱟᱫᱟ᱾ 7 ᱯᱚᱭᱮᱱᱴᱥ ᱟᱨᱡᱟᱣ ᱠᱟᱛᱮ ᱯᱚᱭᱮᱱᱴ ᱴᱮᱵᱤᱞ ᱨᱮᱱᱟᱜ ᱪᱮᱛᱟᱱ ᱨᱮ ᱢᱮᱱᱟᱜ ᱠᱚᱣᱟ ᱤᱝᱞᱮᱱᱰ᱾ 4 ᱯᱚᱭᱮᱱᱴᱥ ᱟᱨᱡᱟᱣ ᱠᱟᱛᱮ ᱠᱨᱳଏᱥᱤᱭᱟ ᱟᱨ ᱪᱮᱠ ᱨᱤᱯᱟᱵᱞᱤᱠ ᱫᱚᱥᱟᱨ ᱟᱨ ᱛᱮᱥᱟᱨ ᱫᱷᱟᱯ ᱨᱮ ᱢᱮᱱᱟᱜ ᱠᱤᱱᱟ᱾ 1 ᱯᱚᱭᱮᱱᱴ ᱧᱟᱢ ᱠᱟᱛᱮ ᱢᱩᱪᱟᱹᱫ ᱨᱮ ᱢᱮᱱᱟᱜ ᱠᱚᱣᱟ ᱥᱠᱚᱴᱞᱮᱱᱰ᱾ ᱧᱮᱞ ᱠᱮᱫᱟ ᱵᱚᱱ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱥᱟᱱᱟᱢ ᱢᱟᱨᱟᱝ ᱠᱷᱚᱵᱚᱨ ᱠᱚ᱾ ᱢᱮᱱᱠᱷᱟᱱ ᱱᱤᱛᱚᱜ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱡᱚᱯᱲᱟᱣ ᱟᱠᱟ ᱜᱮ ᱛᱟᱦᱮᱱ ᱯᱮ᱾ ᱢᱟ ᱮᱱᱠᱷᱟᱱ ᱡᱚᱦᱟᱨ᱾